ᱛᱤᱱᱟᱹᱜ ᱱᱚᱣᱟ ᱠᱚ ᱫᱟᱱ ᱯᱚᱛᱨᱚ ᱟᱹᱠᱷᱨᱤᱧᱚᱜ ᱠᱟᱱ ᱛᱟᱵᱚᱱᱟ, ᱱᱚᱣᱟ ᱢᱟᱹᱡᱷᱤ ᱦᱟᱲᱟᱢ ᱵᱟᱭ ᱥᱟᱹᱦᱤ ᱞᱮᱠᱷᱟᱱ ᱚᱱᱟ ᱨᱮ ᱡᱟᱭᱜᱟ ᱨᱮᱭᱟᱜ ᱫᱟᱢ ᱫᱚ ᱵᱟᱹᱱᱩᱜᱼᱟ᱾ ᱢᱟ ᱢᱟᱹᱴᱤ ᱢᱚᱛᱚ ᱡᱟᱭᱜᱟ ᱫᱚ ᱢᱟ ᱠᱟᱱᱟᱭ, ᱢᱟ ᱠᱟᱱᱟ, ᱟᱢ ᱟᱵᱚᱨᱮᱱ ᱜᱚᱜᱚ ᱠᱟᱱᱟᱭ ᱱᱩᱭ ᱫᱚ, ᱟᱢ ᱟᱨ ᱤᱧ ᱨᱮᱱ ᱜᱚᱜᱚ ᱠᱟᱱᱟᱭ᱾ ᱡᱟᱭᱜᱟᱢ ᱟᱹᱠᱷᱨᱤᱧ ᱞᱮᱠᱷᱟᱱ ᱠᱷᱟᱱ ᱟᱢ ᱜᱚᱜᱚ ᱚᱱᱟᱢ ᱟᱹᱠᱷᱨᱤᱧ ᱦᱚᱴᱚ ᱠᱟᱭ ᱠᱟᱱᱟ᱾ ᱠᱚᱞᱮᱡᱽ ᱚᱠᱛᱮ ᱨᱮᱫᱚ ᱡᱚᱛᱚ ᱡᱮᱞ ᱨᱮᱜᱤᱧ ᱛᱟᱦᱮᱸ ᱟᱱᱴᱟᱣ ᱠᱟᱱ ᱛᱟᱵᱚᱱᱟ, ᱚᱱᱟ ᱦᱚᱸ ᱵᱟᱲᱟᱭ ᱠᱟᱜ ᱯᱮ, ᱤᱧᱟᱹᱜ ᱤᱭᱩᱴᱩᱵᱽ ᱠᱚᱨᱮ ᱯᱮ ᱟᱸᱡᱚᱢ ᱠᱟᱜ ᱜᱮᱭᱟ᱾ ᱤᱧᱟᱹᱜ ᱧᱩᱛᱩᱢ ᱫᱚ ᱠᱟᱱᱟ ᱡᱚᱭᱮᱞ ᱢᱩᱨᱢᱩ, ᱟᱨ ᱱᱚᱣᱟ ᱛᱮ ᱧᱩᱛᱩᱢ ᱛᱮᱫᱚ ᱵᱟᱠᱚ ᱴᱷᱤᱠᱟᱹᱱ ᱠᱟᱫᱤᱧᱟ᱾ ᱤᱧ ᱫᱚ ᱯᱚᱨᱟᱱ ᱠᱚ ᱢᱤᱛᱟᱹᱧᱟ, ᱱᱚᱣᱟ ᱛᱮᱜᱮᱧ ᱯᱟᱹᱨᱥᱤᱫᱟ᱾ ᱟᱥᱚᱞ ᱧᱩᱛᱩᱢ ᱫᱚ ᱚᱱᱮ ᱠᱟᱜᱚᱡᱽ ᱠᱚᱞᱚᱢ ᱨᱮᱭᱟᱜ ᱫᱚ ᱵᱟᱠᱚ ᱵᱟᱲᱟᱭᱟ᱾ ᱱᱚᱣᱟᱴᱟᱜ ᱟᱵᱚ ᱦᱚᱲ ᱡᱟᱹᱛ ᱢᱟ ᱵᱟᱨᱭᱟ ᱧᱩᱛᱩᱢ ᱜᱮ ᱛᱟᱦᱮᱱ ᱥᱮ ᱯᱮᱭᱟ ᱜᱟᱱ᱾ ᱟᱫᱚ ᱤᱧ ᱫᱚ ᱠᱟᱹᱱᱟᱹᱧ ᱡᱚᱭᱮᱞ ᱢᱩᱨᱢᱩ, ᱩᱯ ᱯᱚᱨᱟᱱ, ᱟᱨ ᱯᱟᱹᱠᱩᱲ ᱡᱮᱞᱟ ᱨᱮᱱ ᱠᱟᱹᱱᱟᱹᱧ᱾ ᱟᱨ ᱥᱟᱦᱮᱵᱽᱜᱚᱸᱡᱽ ᱠᱳᱨᱴ ᱨᱮᱱ ᱩᱠᱤᱞ ᱥᱟᱦᱮᱵᱽ ᱚᱫᱷᱤᱵᱚᱠᱛᱟ ᱠᱟᱹᱱᱟᱹᱧ᱾ ᱱᱚᱰᱮ ᱜᱮ, ᱱᱚᱰᱮ ᱦᱚᱸ ᱚᱲᱟᱜ ᱢᱮᱱᱟᱜᱼᱟ, ᱥᱟᱦᱮᱵᱽᱜᱚᱸᱡᱽ ᱵᱟᱡᱟᱨ ᱨᱮᱜᱮ᱾ ᱟᱫᱚ ᱱᱚᱰᱮ ᱱᱩᱠᱩ ᱱᱚᱰᱮ ᱦᱮᱡ ᱥᱮᱴᱮᱨ ᱟᱠᱟᱱ ᱵᱚᱭᱦᱟ ᱟᱨ ᱢᱤᱥᱨᱟ ᱠᱚ, ᱟᱨ ᱜᱚᱜᱚ ᱟᱨ ᱵᱟᱵᱟ ᱠᱚ, ᱟᱨ ᱥᱟᱶᱛᱮ ᱮᱵᱷᱮᱱ ᱟᱠᱷᱲᱟ ᱡᱟᱜᱽᱣᱟᱨ ᱵᱟᱹᱭᱥᱤ ᱨᱮᱱ ᱥᱚᱫᱚᱥᱭᱚ ᱟᱨ ᱛᱤᱱᱟᱹᱜ ᱠᱚᱢᱤᱴᱤ ᱥᱟᱦᱮᱵᱽᱜᱚᱸᱡᱽ ᱡᱮᱞᱟ ᱭᱟ ᱥᱟᱦᱮᱵᱽᱜᱚᱸᱡᱽ ᱡᱮᱞᱟ ᱨᱮ ᱛᱤᱱᱟᱹᱜ ᱯᱨᱚᱠᱷᱚᱸᱰ ᱢᱮᱱᱟᱜᱼᱟ, ᱟᱯᱮ ᱡᱚᱛᱚ ᱠᱚ ᱟᱯᱮ ᱯᱮ ᱥᱟᱨᱦᱟᱣ ᱦᱚᱪᱚᱜ ᱠᱟᱱᱟ᱾ ᱥᱟᱶ ᱥᱟᱶᱛᱮ ᱱᱚᱰᱮ ᱛᱮᱦᱮᱧ ᱚᱠᱚᱭ ᱵᱟᱨ ᱦᱚᱲ ᱱᱚᱰᱮ ᱠᱤᱱ ᱥᱚᱵᱷᱟᱯᱟᱹᱛᱤᱭᱮᱫ ᱠᱟᱱ, ᱱᱩᱠᱤᱱ ᱦᱚᱸ ᱟᱹᱰᱤ ᱟᱹᱰᱤ ᱥᱟᱨᱦᱟᱣᱮᱫ ᱠᱤᱱᱟ, ᱟᱹᱰᱤ ᱢᱚᱡᱽ ᱠᱤᱱ ᱱᱚᱰᱮ ᱠᱤᱱ ᱥᱚᱵᱷᱟᱭᱮᱫ ᱠᱟᱱᱟ᱾ ᱟᱨ ᱱᱚᱰᱮ ᱠᱚ ᱦᱮᱡ ᱟᱠᱟᱱ ᱟᱵᱚᱨᱮᱱ ᱯᱮᱲᱟ ᱠᱚ, ᱢᱚᱧᱪ ᱨᱮᱠᱚ ᱫᱩᱲᱩᱵ ᱟᱠᱟᱱ ᱛᱟᱵᱚᱱ ᱢᱚᱱᱰᱚᱞ ᱛᱟᱠᱚ ᱟᱨ ᱢᱟᱹᱡᱷᱤ ᱦᱟᱲᱟᱢ ᱠᱚ ᱟᱨ ᱛᱤᱱᱟᱹᱜ ᱢᱟᱱ ᱥᱚᱢᱢᱟᱱ ᱦᱚᱲ ᱥᱴᱮᱡᱽ ᱨᱮ ᱢᱮᱱᱟᱜ ᱠᱚ, ᱢᱟᱹᱡᱷᱤ ᱦᱟᱲᱟᱢ, ᱜᱚᱰᱮᱛ ᱠᱚ, ᱥᱟᱶ ᱥᱟᱶᱛᱮ ᱛᱤᱱᱟᱹᱜ ᱢᱟᱱ ᱥᱚᱢᱢᱟᱱ ᱦᱚᱲ, ᱢᱟᱦᱟᱥᱚᱭ ᱠᱚ, ᱴᱤᱪᱟᱨ ᱠᱚ, ᱥᱟᱶ ᱥᱟᱶᱛᱮ ᱡᱚᱛᱚ ᱵᱤᱵᱷᱟᱜᱽ ᱨᱮᱱ ᱛᱤᱱᱟᱹᱜ ᱵᱚᱱ ᱦᱮᱡ ᱟᱠᱟᱱ, ᱵᱟᱹᱧ ᱨᱚᱲ ᱛᱤᱭᱳᱜ ᱟᱯᱮ, ᱡᱚᱛᱚ ᱟᱯᱮ ᱤᱧ ᱥᱮᱫ ᱠᱷᱚᱡ ᱡᱚᱛᱚ ᱠᱚ ᱡᱚᱦᱟᱨ᱾ ᱵᱟᱲᱟᱭ ᱜᱮᱭᱟ ᱵᱚᱱ ᱡᱟᱜᱽᱣᱟᱨ ᱵᱟᱹᱭᱥᱤ, ᱱᱚᱣᱟ ᱫᱚ, ᱱᱚᱣᱟ ᱮᱵᱷᱮᱱ ᱟᱠᱷᱲᱟ ᱡᱟᱜᱽᱣᱟᱨ ᱵᱟᱹᱭᱥᱤ, ᱱᱚᱣᱟ ᱫᱚ ᱟᱹᱰᱤ, ᱱᱚᱣᱟ ᱧᱩᱛᱩᱢ ᱠᱚ ᱫᱚᱦᱚ ᱠᱟᱜᱼᱟ, ᱱᱚᱣᱟ ᱫᱚ ᱟᱹᱰᱤ ᱢᱟᱱᱮ ᱨᱮᱭᱟᱜ ᱠᱟᱱᱟ᱾ ᱮᱠᱮᱱ ᱮᱵᱷᱮᱱ ᱟᱨ ᱡᱟᱜᱽᱣᱟᱨ ᱫᱚ ᱵᱟᱝ ᱠᱟᱱᱟ, ᱱᱚᱣᱟ ᱫᱚ ᱟᱹᱰᱤ ᱢᱟᱱᱮ ᱨᱮᱭᱟᱜ ᱠᱟᱱᱟ᱾ ᱮᱵᱷᱮᱱ ᱢᱚᱛᱞᱚᱵ ᱚᱠᱚᱭ ᱠᱚ ᱚᱲᱟᱜ ᱠᱚᱨᱮ ᱢᱮᱱᱟᱜ ᱵᱚᱱᱟ, ᱟᱛᱳ ᱠᱚᱨᱮ ᱵᱟᱵᱚᱱ ᱵᱟᱲᱟᱭᱟ ᱱᱤᱭᱚᱢ ᱠᱚ, ᱠᱟᱹᱱᱩᱱ ᱠᱚ, ᱭᱟ ᱚᱠᱚᱭ ᱠᱚ ᱜᱤᱛᱤᱡ ᱠᱟᱱ ᱛᱟᱵᱚᱱᱟ ᱦᱟᱺᱰᱤ ᱧᱩ ᱠᱟᱛᱮ, ᱥᱮ ᱡᱟᱦᱟᱸ ᱞᱮᱠᱟ ᱠᱟᱛᱮ ᱟᱵᱚᱨᱮᱱ ᱱᱤᱭᱚᱢ ᱵᱟᱠᱚ ᱵᱟᱲᱟᱭᱟ, ᱪᱮᱫᱟᱜ ᱡᱟᱭᱜᱟ ᱟᱹᱠᱷᱨᱤᱧᱚᱜ ᱠᱟᱱᱟ, ᱵᱟᱝ ᱟᱹᱠᱷᱨᱤᱧᱚᱜ ᱠᱟᱱᱟ, ᱚᱱᱟ ᱜᱮᱠᱚ ᱢᱮᱛᱟᱜᱼᱟ ᱮᱵᱷᱮᱱ ᱟᱠᱷᱲᱟ ᱡᱟᱜᱽᱣᱟᱨ ᱵᱟᱹᱭᱥᱤ᱾ ᱮᱵᱷᱮᱱᱚᱜᱼᱟ ᱵᱚᱱ ᱟᱨ ᱮᱵᱷᱮᱱ ᱠᱟᱛᱮ ᱵᱚᱱ ᱡᱟᱜᱽᱣᱟᱨᱚᱜᱼᱟ, ᱡᱟᱨᱣᱟᱜ ᱟᱵᱚᱱ᱾ ᱚᱱᱟ ᱜᱮ ᱦᱩᱭᱱᱟ ᱟᱵᱚᱣᱟᱜ ᱢᱤᱫᱴᱮᱡ ᱟᱹᱫᱤᱵᱟᱹᱥᱤᱭᱟᱜ ᱯᱟᱣᱟᱨ ᱫᱚ᱾ ᱮᱵᱷᱮᱱ ᱠᱟᱛᱮ ᱮᱵᱷᱮᱱᱚᱜᱼᱟ ᱵᱚᱱ ᱟᱨ ᱵᱚᱱ ᱡᱟᱜᱽᱣᱟᱨᱚᱜᱼᱟ ᱵᱚᱱ᱾ ᱟᱫᱚ ᱢᱚᱛᱞᱚᱵ ᱫᱚ ᱠᱟᱱᱟ, ᱥᱟᱹᱨᱤᱜᱮ ᱢᱤᱫᱴᱮᱡ ᱢᱟᱹᱡᱷᱤ ᱦᱟᱲᱟᱢ ᱤᱱᱟᱹᱜ ᱢᱚᱡᱽ ᱮ ᱨᱚᱲ ᱠᱮᱫ ᱛᱟᱵᱚᱱᱟ, ᱡᱮ ᱵᱚᱞᱮ ᱢᱟᱹᱡᱷᱤ ᱦᱟᱲᱟᱢᱟᱜ ᱤᱱᱟᱹᱜ ᱯᱟᱣᱟᱨ ᱢᱮᱱᱟᱜᱼᱟ᱾ ᱟᱨ ᱫᱤᱱᱟᱹᱢ ᱟᱞᱮ ᱫᱚᱞᱮ ᱧᱮᱞ ᱮᱫᱟ, ᱦᱟᱨ ᱢᱤᱱᱤᱴ ᱢᱤᱱᱤᱴ ᱨᱮ 9 ᱵᱟᱡᱟᱣ ᱞᱮᱱᱠᱷᱟᱡ 4 ᱵᱟᱡᱟᱣ ᱫᱷᱟᱹᱵᱤᱡ ᱫᱚ ᱚᱠᱟ ᱡᱟᱭᱜᱟ ᱟᱹᱠᱷᱨᱤᱧᱚᱜ ᱠᱟᱱᱟ, ᱱᱚᱣᱟ ᱫᱚ ᱛᱤᱱ ᱫᱷᱟᱹᱵᱤᱡ ᱢᱟᱹᱡᱷᱤ ᱦᱟᱲᱟᱢ ᱵᱟᱭ ᱥᱟᱹᱦᱤᱭᱟ, ᱩᱱ ᱫᱷᱟᱹᱵᱤᱡ ᱫᱚ ᱚᱱᱟ ᱫᱟᱱ ᱯᱚᱛᱨᱚ ᱥᱮ ᱠᱤᱨᱤᱧ ᱥᱮ ᱡᱟᱹᱥᱛᱤ ᱫᱚ ᱠᱤᱨᱤᱧ ᱵᱚᱱ ᱨᱚᱲ ᱮᱫᱟ, ᱫᱟᱱ ᱯᱚᱛᱨᱚ ᱫᱚ ᱯᱟᱲᱦᱟᱣ ᱞᱮᱠᱷᱟ ᱦᱚᱲ ᱠᱚ, ᱚᱱᱟ ᱫᱚ ᱠᱟᱹᱱᱩᱱ ᱨᱮᱭᱟᱜ ᱠᱟᱱᱟ᱾ ᱛᱤᱱᱟᱹᱜ ᱱᱚᱣᱟ ᱠᱚ ᱫᱟᱱ ᱯᱚᱛᱨᱚ ᱟᱹᱠᱷᱨᱤᱧᱚᱜ ᱠᱟᱱ ᱛᱟᱵᱚᱱᱟ, ᱱᱚᱣᱟ ᱢᱟᱹᱡᱷᱤ ᱦᱟᱲᱟᱢ ᱵᱟᱭ ᱥᱟᱹᱦᱤ ᱞᱮᱠᱷᱟᱱ ᱚᱱᱟ ᱨᱮ ᱡᱟᱭᱜᱟ ᱨᱮᱭᱟᱜ ᱫᱟᱢ ᱫᱚ ᱵᱟᱹᱱᱩᱜᱼᱟ᱾ ᱚᱱᱟ ᱛᱮᱜᱮ ᱤᱧ ᱦᱚᱸ ᱚᱸᱰᱮ ᱠᱚ ᱡᱟᱦᱟᱸᱭ ᱠᱚᱠᱚ ᱦᱤᱡᱩᱜᱼᱟ, ᱟᱫᱚᱧ ᱠᱩᱞᱤ ᱠᱚᱜᱮᱭᱟ, ᱢᱟᱹᱡᱷᱤ ᱦᱟᱲᱟᱢ ᱥᱟᱹᱦᱤ ᱜᱮᱭᱟ ᱱᱚᱣᱟ ᱠᱟᱜᱚᱡᱽ ᱨᱮ ᱡᱟᱦᱟᱱᱟᱜ ᱡᱤᱱᱤᱥ ᱜᱮ ᱟᱹᱛᱩ ᱨᱮᱭᱟᱜ ᱵᱮᱯᱟᱨ ᱛᱟᱦᱮᱱ ᱠᱷᱟᱡ, ᱦᱮᱸ, ᱥᱟᱹᱦᱤ ᱜᱮᱭᱟ, ᱥᱟᱹᱦᱤ ᱠᱷᱟᱡ ᱫᱚ ᱴᱷᱤᱠ ᱜᱮᱭᱟ, ᱟᱨ ᱵᱟᱭ ᱥᱟᱹᱦᱤ ᱞᱮᱠᱷᱟᱡ ᱫᱚ ᱟᱪᱪᱷᱟ ᱧᱮᱞᱚᱜᱚᱜᱼᱟ᱾ ᱟᱨᱚ ᱪᱮᱫ ᱞᱮᱠᱟ ᱪᱚ ᱟᱞᱮᱭᱟᱜ ᱩᱞᱴᱟᱹ ᱯᱩᱞᱴᱟᱹ ᱢᱮᱱᱟᱜᱼᱟ, ᱟᱨ ᱚᱱᱠᱟ ᱜᱮ ᱦᱟᱸᱜ᱾ ᱚᱸᱰᱮ ᱫᱚ ᱠᱷᱟᱹᱞᱤ ᱚᱱᱠᱟ ᱜᱮ ᱪᱟᱞᱟᱜᱼᱟ, ᱩᱞᱴᱟᱹᱣ ᱜᱮ᱾ ᱟᱫᱚ ᱢᱟᱹᱡᱷᱤ ᱦᱟᱲᱟᱢ ᱚᱠᱟᱭ ᱨᱚᱲ ᱠᱮᱫᱟ, ᱟᱹᱰᱤ ᱟᱹᱰᱤ ᱢᱚᱡᱽ ᱢᱚᱡᱟ ᱨᱚᱲ ᱠᱟᱫᱟ᱾ ᱢᱟᱹᱡᱷᱤ ᱦᱟᱲᱟᱢ ᱵᱟᱭ ᱥᱟᱹᱦᱤ ᱞᱮᱠᱷᱟᱡ ᱡᱤᱱᱫᱮᱜᱤ ᱨᱮ ᱵᱟᱝ ᱦᱩᱭᱩᱜᱼᱟ᱾ ᱛᱤᱱᱟᱹᱜ ᱡᱟᱭᱜᱟ ᱱᱚᱰᱮ ᱟᱵᱚ ᱵᱚᱱ ᱟᱹᱠᱷᱨᱤᱧ ᱠᱟᱫᱟ, ᱫᱟᱱ ᱯᱚᱛᱨᱚ ᱵᱚᱱ ᱮᱢ ᱠᱟᱣᱟᱫ ᱠᱚᱣᱟ, ᱱᱚᱣᱟ ᱫᱚ ᱟᱹᱫᱤᱵᱟᱹᱥᱤ ᱱᱤᱭᱚᱢ ᱚᱞ ᱴᱷᱤᱠ ᱜᱮᱭᱟ ᱡᱮ ᱵᱚᱞᱮ ᱟᱹᱫᱤᱵᱟᱹᱥᱤ ᱪᱷᱟᱰᱟ ᱟᱹᱫᱤᱵᱟᱹᱥᱤ ᱫᱚ ᱵᱟᱭ ᱟᱹᱠᱷᱨᱤᱧ ᱫᱟᱲᱮᱭᱟᱜ, ᱮᱴᱟᱜ ᱦᱚᱲ ᱫᱚ ᱵᱟᱭ ᱦᱟᱛᱟᱣ ᱫᱟᱲᱮᱭᱟᱜᱼᱟ ᱯᱚᱨ ᱡᱟᱹᱛ ᱫᱚ᱾ ᱠᱟᱹᱱᱩᱱ ᱨᱮᱦᱚᱸ ᱴᱷᱤᱠ ᱠᱟᱱᱟ᱾ ᱡᱟᱭᱜᱟ ᱵᱟᱵᱚᱱ ᱟᱹᱠᱷᱨᱤᱧᱟ, ᱵᱟᱝᱜᱟᱞ ᱨᱮᱵᱚᱱ ᱟᱸᱡᱚᱢ ᱠᱟᱜ ᱜᱮᱭᱟ, ᱢᱟ ᱵᱮᱴᱤ, ᱢᱟ ᱢᱟᱹᱴᱤ, ᱢᱟ ᱢᱟᱹᱴᱤ ᱢᱚᱛᱞᱚᱵ ᱫᱚ ᱦᱩᱭᱱᱟ, ᱚᱠᱚᱭ ᱦᱟᱲᱟᱢ ᱦᱚᱲ ᱥᱮ ᱡᱟᱭᱜᱟ ᱡᱩᱢᱤ ᱦᱚᱲ ᱠᱟᱱᱟ ᱯᱮ, ᱪᱟᱥᱚᱜ ᱠᱟᱱᱟ ᱯᱮ, ᱟᱯᱮ ᱞᱟᱹᱜᱤᱫ ᱠᱟᱱ ᱜᱮᱭᱟ ᱱᱚᱣᱟ ᱫᱚ᱾ ᱢᱟ ᱢᱟᱹᱴᱤ ᱢᱚᱛᱞᱚᱵ ᱡᱟᱭᱜᱟ ᱫᱚ ᱢᱟ ᱠᱟᱱᱟᱭ, ᱢᱟ ᱠᱟᱱᱟ, ᱟᱢ ᱟᱵᱚᱨᱮᱱ ᱜᱚᱜᱚ ᱠᱟᱱᱟᱭ ᱱᱩᱭ ᱫᱚ, ᱟᱢ ᱟᱨ ᱤᱧ ᱨᱮᱱ ᱜᱚᱜᱚ ᱠᱟᱱᱟᱭ᱾ ᱡᱟᱭᱜᱟᱢ ᱟᱹᱠᱷᱨᱤᱧ ᱞᱮᱠᱟᱱ ᱠᱷᱟᱡ ᱟᱢ ᱜᱚᱜᱚ ᱚᱱᱟᱢ ᱟᱹᱠᱷᱨᱤᱧ ᱦᱚᱴᱚ ᱠᱟᱭ ᱠᱟᱱᱟ᱾ ᱛᱚᱵᱮ ᱱᱤᱭᱟᱹ ᱵᱟᱝᱜᱟᱞ ᱨᱮᱫᱚ ᱠᱚ ᱧᱩᱛᱩᱢ ᱠᱟᱫᱟ ᱟᱹᱰᱤ ᱢᱚᱡᱽ, ᱤᱞᱮᱠᱥᱚᱱ ᱡᱚᱠᱷᱚᱡ ᱠᱚ ᱨᱚᱲᱟ ᱢᱟ ᱢᱟᱹᱴᱤ, ᱢᱟᱱᱮ ᱜᱚᱜᱚ ᱫᱚᱭ ᱡᱟᱹᱢᱤᱱ ᱫᱚᱭ ᱡᱟᱭᱜᱟ ᱠᱟᱱᱟ, ᱜᱚᱜᱚ ᱠᱟᱱᱟᱭ᱾ ᱢᱟ ᱢᱟᱹᱴᱤ᱾ ᱟᱫᱚ ᱱᱚᱜᱼᱚ ᱱᱚᱝᱠᱟ ᱠᱟᱱᱟ, ᱵᱟᱝᱞᱟ ᱛᱮ ᱛᱤᱱᱟᱹᱜ ᱢᱚᱡᱽ ᱨᱚᱲ ᱠᱟᱫᱟ, ᱢᱟ ᱢᱟᱴᱤ, ᱵᱚᱞᱮ ᱡᱟᱭᱜᱟ ᱫᱚ ᱜᱚᱜᱚ ᱠᱟᱱᱟ᱾ ᱟᱫᱚ ᱱᱚᱣᱟ ᱡᱟᱭᱜᱟ ᱢᱟᱵᱚᱱ ᱮᱴᱟᱜ ᱦᱚᱲ ᱫᱟᱱ ᱮᱢᱟᱭ ᱠᱟᱱ, ᱟᱢ ᱜᱚᱜᱚ ᱢᱟ ᱚᱸᱰᱮ ᱫᱟᱱ ᱟᱹᱠᱷᱨᱤᱧ ᱠᱮᱫᱮ, ᱡᱟᱭᱜᱟ ᱢᱟᱢ ᱟᱹᱠᱷᱨᱤᱧ, ᱟᱵᱚᱨᱮᱱ ᱜᱚᱜᱚ ᱢᱟᱵᱚᱱ ᱟᱹᱠᱷᱨᱤᱧᱮᱫ ᱠᱚ ᱮᱴᱟᱜ ᱴᱷᱮᱡ᱾ ᱟᱨ ᱛᱤᱱᱟᱹᱜ ᱡᱟᱭᱜᱟ ᱟᱹᱠᱷᱨᱤᱧᱚᱜ ᱠᱟᱱᱟ, ᱱᱤᱛᱚᱜ ᱵᱚᱱ ᱧᱮᱞᱮᱫ ᱠᱟᱱᱟ, ᱵᱤᱱᱟᱹ ᱜᱨᱟᱢ ᱥᱚᱵᱷᱟ ᱛᱮ ᱟᱹᱠᱷᱨᱤᱧᱚᱜ ᱠᱟᱱᱟ ᱠᱷᱟᱫᱟᱱ ᱠᱚ, ᱠᱮᱨᱟᱥᱟᱨ ᱠᱚ, ᱠᱚᱭᱞᱟ ᱠᱚ, ᱯᱷᱮᱠᱴᱨᱤ ᱠᱚ᱾ ᱟᱵᱚᱣᱟᱜ ᱱᱤᱭᱚᱢ ᱫᱚ ᱠᱟᱱᱟ, ᱛᱤᱱ ᱫᱷᱟᱹᱨᱤᱡ ᱜᱨᱟᱢ ᱥᱚᱵᱷᱟ ᱵᱟᱝ ᱦᱩᱭᱩᱜᱼᱟ, ᱩᱱ ᱫᱷᱟᱹᱨᱤᱡ ᱚᱱᱟ ᱡᱟᱭᱜᱟ ᱫᱚ ᱵᱟᱢ ᱦᱟᱛᱟᱣ ᱫᱟᱲᱮᱭᱟᱜᱼᱟ, ᱵᱟᱭ ᱟᱹᱠᱷᱨᱤᱧ ᱫᱟᱲᱮᱭᱟᱜᱼᱟ᱾ ᱢᱮᱱᱠᱷᱟᱱ ᱢᱚᱦᱚᱨ ᱠᱚᱦᱚᱸ ᱚᱠᱟ ᱠᱷᱚᱡ ᱵᱮᱱᱟᱜ ᱠᱟᱱᱟ? ᱢᱟᱹᱡᱷᱤ ᱦᱟᱲᱟᱢᱟᱜ᱾ ᱚᱸᱰᱮ ᱢᱚᱦᱚᱨ ᱦᱩᱭᱱᱟ ᱢᱟᱹᱡᱷᱤ ᱦᱟᱲᱟᱢᱟᱜ ᱦᱚᱸ ᱵᱤᱱᱟᱹ ᱜᱨᱟᱢ ᱥᱚᱵᱷᱟ ᱛᱮ᱾ ᱢᱟᱹᱡᱷᱤ ᱦᱚᱲ ᱦᱚᱸ ᱵᱟᱭ ᱵᱟᱲᱟᱭᱟ, ᱟᱹᱛᱩ ᱛᱮᱦᱚᱸ, ᱟᱹᱛᱩ ᱨᱮᱫᱚ ᱵᱟᱠᱚ ᱵᱟᱲᱟᱭᱟ᱾ ᱫᱷᱤᱨᱤ ᱠᱷᱟᱹᱫ ᱠᱚ ᱞᱟᱭᱮᱫ ᱠᱟᱱᱟ, ᱪᱤᱠᱟᱹᱛᱮ ᱜᱨᱟᱢ ᱥᱚᱵᱷᱟ ᱦᱩᱭᱱᱟ? ᱠᱟᱜᱚᱡᱽ ᱫᱚ ᱵᱮᱱᱟᱣ ᱠᱟᱱ ᱜᱮᱭᱟ, ᱚᱱᱟ ᱫᱚ ᱟᱞᱚᱯᱮ ᱢᱮᱱᱟ ᱵᱚᱞᱮ ᱵᱟᱝ ᱵᱮᱱᱟᱣ ᱠᱟᱱᱟ ᱜᱨᱟᱢ ᱥᱚᱵᱷᱟ ᱫᱚ᱾ ᱠᱟᱜᱚᱡᱽ ᱫᱚ ᱡᱚᱛᱚ ᱜᱮ ᱵᱮᱱᱟᱣ ᱪᱟᱞᱟᱜ ᱠᱟᱱᱟ ᱵᱷᱤᱛᱨᱤ ᱵᱷᱤᱛᱨᱤ ᱛᱮ᱾ ᱵᱤᱱᱟᱹ ᱠᱟᱜᱚᱡᱽ ᱛᱮᱫᱚ ᱠᱷᱟᱫᱟᱱ ᱫᱚ ᱵᱟᱝ ᱦᱤᱡᱩᱜ ᱠᱟᱱᱟ, ᱯᱷᱮᱠᱴᱨᱤ ᱵᱟᱝ ᱠᱷᱩᱞᱟᱹᱜ ᱠᱟᱱᱟ, ᱡᱟᱦᱟᱸ ᱴᱷᱮᱡ ᱜᱮ ᱟᱛᱳ ᱨᱮ PCC ᱵᱟᱝ ᱵᱮᱱᱟᱜ ᱠᱟᱱᱟ᱾ ᱟᱫᱚ ᱱᱚᱜᱼᱚ ᱱᱚᱝᱠᱟ ᱡᱚᱛᱚ ᱦᱚᱲ ᱠᱟᱭᱫᱟ ᱠᱟᱹᱱᱩᱱ ᱠᱚ ᱵᱟᱲᱟᱭ ᱠᱟᱱ, ᱟᱵᱚ ᱢᱟ ᱢᱤᱫ ᱯᱚᱣᱟᱢ ᱧᱩ ᱞᱮᱠᱷᱟᱡ ᱜᱮ ᱥᱟᱹᱨᱤ ᱜᱮ ᱤᱧ ᱦᱚᱸ ᱥᱮ ᱟᱢ ᱦᱚᱸ ᱡᱟᱦᱟᱸᱭᱴᱟᱜ ᱜᱮ, ᱤᱱᱟᱹ ᱛᱟᱭᱚᱢ ᱫᱚ ᱤᱝᱞᱤᱥ ᱛᱮ ᱨᱚᱲ ᱵᱟᱢ ᱵᱟᱲᱟᱭ ᱨᱮᱦᱚᱸ ᱤᱱᱟᱹ ᱛᱟᱭᱚᱢ ᱫᱚ ᱤᱝᱞᱤᱥ ᱛᱮᱢ ᱨᱚᱲᱟ᱾ ᱦᱟᱺᱰᱤ ᱧᱩ, ᱢᱤᱫ ᱯᱚᱣᱟᱢ ᱧᱩ ᱞᱮᱠᱷᱟᱱ ᱥᱟᱞᱟ ᱯᱟᱹᱲᱤᱭᱟᱹ ᱛᱮ ᱪᱮᱫᱟᱜ ᱵᱟᱢ ᱨᱚᱲᱟ? ᱠᱷᱟᱹᱞᱤ ᱤᱝᱞᱤᱥ ᱛᱮᱜᱮᱢ ᱨᱚᱲ ᱮᱫᱟ᱾ ᱟᱫᱚ ᱦᱚᱸᱜᱼᱚ ᱱᱚᱣᱟ ᱠᱟᱱᱟ᱾ ᱟᱨ ᱥᱟᱶ ᱥᱟᱶᱛᱮ ᱥᱟᱹᱨᱤᱜᱮ ᱩᱱᱤ ᱵᱟᱹᱵᱩ ᱠᱚᱲᱟᱭ ᱢᱮᱱ ᱠᱮᱫ ᱞᱮᱠᱟ ᱟᱹᱰᱤ ᱢᱚᱡᱽ ᱮ ᱨᱚᱲ ᱠᱮᱫᱟ᱾ ᱢᱮᱞᱟ ᱦᱩᱭᱩᱜ ᱠᱟᱱᱟ, ᱚᱸᱰᱮ ᱵᱚᱱ ᱪᱟᱞᱟᱜ ᱠᱟᱱᱟ, ᱢᱚᱡᱽ ᱢᱚᱡᱽ ᱜᱤᱫᱽᱨᱟᱹ ᱠᱚ ᱪᱟᱞᱟᱜ ᱠᱟᱱ ᱛᱟᱵᱚᱱᱟ, ᱥᱠᱩᱞ ᱜᱤᱫᱽᱨᱟᱹ᱾ ᱟᱫᱚ ᱚᱱᱟ ᱵᱤᱪ ᱨᱮᱧ ᱫᱤᱥᱟᱹ ᱠᱮᱫᱟ, ᱢᱮᱞᱟ ᱛᱤᱱ ᱡᱚᱠᱷᱚᱡ ᱦᱩᱭᱩᱜ ᱠᱟᱱᱟ, ᱛᱤᱱ ᱡᱚᱠᱷᱚᱡ ᱫᱚ ᱚᱱᱮ ᱵᱤᱰᱟᱹᱣ ᱛᱟᱦᱮᱱ ᱠᱟᱱᱟ, ᱥᱠᱩᱞ ᱠᱚᱨᱮᱱᱟᱜ, ᱠᱚᱞᱮᱡᱽ ᱠᱚᱨᱮᱱᱟᱜ, ᱢᱮᱴᱨᱤᱠ ᱨᱮᱱᱟᱜ, ᱤᱱᱴᱟᱨ ᱨᱮᱱᱟᱜ, ᱩᱱ ᱡᱚᱠᱷᱚᱡ ᱜᱮ ᱥᱟᱞᱟ ᱢᱮᱞᱟ ᱠᱚ ᱦᱩᱭ ᱦᱚᱪᱚᱭᱮᱫᱟ᱾ ᱱᱚᱣᱟ ᱫᱚ ᱟᱹᱰᱤ ᱡᱚᱲᱟᱣ ᱜᱮᱭᱟ ᱥᱮ ᱪᱮᱫ ᱨᱟᱡᱽᱱᱤᱛᱤᱠ ᱛᱩᱞᱩᱡ? ᱱᱤᱛ ᱦᱚᱸ ᱢᱮᱞᱟ ᱦᱩᱭᱩᱜ ᱠᱟᱱᱟ ᱥᱮ ᱵᱟᱝ? ᱵᱤᱰᱟᱹᱣ ᱪᱟᱞᱟᱜ ᱠᱟᱱᱟ ᱢᱮᱴᱨᱤᱠ ᱤᱱᱴᱟᱨ ᱨᱮᱭᱟᱜ᱾ ᱟᱭᱢᱟ ᱡᱟᱭᱜᱟ ᱨᱮ ᱢᱮᱞᱟ ᱦᱩᱭᱩᱜ ᱠᱟᱱᱟ, ᱵᱚᱞ ᱜᱟᱛᱮ ᱦᱩᱭᱩᱜ ᱠᱟᱱᱟ, ᱟᱨ ᱱᱟᱭᱤᱴ ᱯᱨᱳᱜᱨᱟᱢ ᱦᱩᱭᱩᱜ ᱠᱟᱱᱟ, ᱟᱨ ᱜᱤᱫᱽᱨᱟᱹ ᱠᱚᱣᱟᱜ ᱵᱤᱰᱟᱹᱣ ᱪᱟᱞᱟᱜ ᱠᱟᱱᱟ᱾ ᱟᱫᱚ ᱱᱤᱛᱚᱜ ᱢᱟᱱ ᱞᱮ ᱵᱤᱰᱟᱹᱣ ᱪᱟᱞᱟᱜ ᱠᱟᱱ ᱠᱷᱟᱱ ᱢᱟ ᱜᱤᱫᱽᱨᱟᱹ ᱢᱟ ᱪᱟᱞᱟᱜ ᱜᱮ ᱦᱮᱣᱟᱣ ᱠᱟᱱ ᱠᱷᱟᱡ᱾ ᱤᱧ ᱦᱚᱸᱧ ᱦᱮᱣᱟᱣ ᱠᱟᱱ, ᱢᱮᱞᱟ ᱪᱟᱞᱟᱜ ᱠᱷᱟᱱ ᱚᱠᱚᱭ ᱴᱷᱮᱱ ᱵᱟᱹᱜᱤᱭᱟ? ᱟᱨ ᱦᱟᱸᱰᱮ ᱣᱟᱨᱮᱱᱴᱚᱜᱼᱟᱭ᱾ ᱢᱮᱞᱟ ᱚᱱᱠᱟ ᱵᱚᱱ ᱦᱮᱣᱟᱣ ᱠᱟᱱ, ᱯᱟᱲᱦᱟᱣ ᱞᱮᱠᱷᱟᱡ ᱟᱨ ᱵᱤᱱᱟᱹ ᱞᱮᱠᱷᱟᱡ᱾ ᱟᱫᱚ ᱱᱚᱣᱟ ᱦᱩᱫᱤᱥ ᱛᱟᱵᱚᱱ ᱯᱮ, ᱟᱯᱮ ᱨᱮᱱ ᱜᱤᱫᱽᱨᱟᱹ ᱛᱤᱱᱟᱹᱜ ᱢᱮᱱᱟᱜ ᱠᱚᱣᱟ, ᱛᱤᱱᱟᱹᱜ ᱵᱚᱱ ᱯᱟᱲᱦᱟᱣ ᱦᱚᱪᱚᱭᱮᱫ ᱠᱚᱣᱟ᱾ ᱱᱚᱣᱟ ᱢᱮᱞᱟ ᱫᱚ ᱡᱟᱹᱨᱩᱲ, ᱱᱚᱣᱟ ᱨᱮ ᱨᱟᱡᱽᱱᱤᱛᱤᱠ ᱢᱮᱱᱟᱜᱼᱟ᱾ ᱪᱤᱠᱟᱹᱛᱮ ᱵᱤᱰᱟᱹᱣ ᱪᱟᱞᱟᱜ ᱠᱟᱱᱟ ᱟᱨ ᱦᱟᱸᱰᱮ ᱢᱮᱞᱟ ᱦᱩᱭᱩᱜ ᱠᱟᱱᱟ? ᱜᱤᱫᱽᱨᱟᱹ ᱫᱚ ᱩᱱᱤ ᱫᱚ ᱛᱟᱭᱚᱢ ᱛᱮᱫᱚ ᱵᱟᱭ ᱯᱟᱥᱚᱜᱼᱟ᱾ ᱪᱤᱠᱟ ᱯᱟᱥᱚᱜᱼᱟᱭ? ᱜᱚᱜᱚ ᱵᱟᱵᱟ ᱦᱚᱸᱢ ᱢᱮᱱᱟ, ᱯᱷᱮᱞ ᱮᱱᱟᱭ, ᱢᱟ ᱟᱪᱪᱷᱟ ᱟᱨ ᱢᱤᱫ ᱫᱷᱟᱣ ᱤᱧ ᱮᱢᱟ, ᱦᱟᱹᱱᱤ ᱦᱚᱸᱭ ᱢᱮᱱᱟ ᱟᱨ ᱢᱤᱫ ᱫᱷᱟᱣ ᱤᱧ ᱮᱢᱟ᱾ ᱟᱨ ᱠᱚᱞᱮᱡᱽ ᱨᱮᱦᱚᱸ ᱚᱱᱠᱟ ᱜᱮ ᱠᱚᱲᱟ ᱠᱩᱲᱤ ᱦᱚᱸᱠᱚ ᱢᱟᱡᱟ ᱠᱚᱜᱼᱟ ᱠᱚ᱾ ᱫᱮᱞᱟᱭᱟ ᱢᱮᱞᱟ ᱧᱮᱞ, ᱦᱟᱹᱨ ᱜᱟᱯᱟ ᱠᱟᱱ ᱛᱟᱭᱟ ᱵᱤᱰᱟᱹᱣ, ᱦᱟᱹᱨ ᱭᱟ ᱵᱤᱰᱟᱹᱣ ᱫᱚ ᱠᱟᱞᱚᱢ ᱦᱚᱸᱢ ᱮᱢ ᱜᱮᱭᱟ᱾ ᱠᱟᱞᱚᱢ ᱫᱚ ᱦᱩᱭᱩᱜᱼᱟ ᱵᱟᱝ ᱦᱩᱭᱩᱜᱼᱟ, ᱥᱟᱹᱨᱤ ᱢᱟ ᱥᱟᱹᱨᱤ ᱜᱮ᱾ ᱥᱟᱹᱨᱤ ᱫᱚ ᱥᱟᱹᱨᱤ ᱜᱮᱭᱟ, ᱱᱚᱣᱟ ᱠᱟᱛᱷᱟ ᱫᱚ ᱢᱟᱡᱟᱠ ᱛᱮᱠᱚ ᱨᱚᱲᱟ, ᱢᱮᱱᱠᱷᱟᱱ ᱥᱟᱹᱨᱤ ᱜᱮᱭᱟ᱾ ᱟᱨ ᱜᱚᱜᱚ ᱵᱟᱵᱟ ᱟᱵᱚ ᱛᱤᱱᱟᱹᱜ ᱵᱚᱱ ᱯᱟᱲᱦᱟᱣ ᱦᱚᱪᱚ, ᱛᱤᱱᱟᱹᱜ ᱯᱮ ᱯᱟᱲᱦᱟᱣ ᱦᱚᱪᱚᱭᱮᱫ ᱠᱚᱣᱟ, ᱦᱳᱥᱴᱮᱞ ᱠᱚᱨᱮ ᱢᱮᱱᱟᱜ ᱠᱚᱣᱟ, ᱰᱮᱨᱟ ᱠᱚᱨᱮ ᱢᱮᱱᱟᱜ ᱠᱚᱣᱟ, ᱠᱩᱲᱤ ᱠᱚ ᱠᱚᱲᱟ ᱠᱚ, ᱟᱯᱮ ᱠᱚ ᱟᱸᱫᱷᱟᱭᱮᱫ ᱯᱮ ᱠᱷᱟᱡ ᱜᱤᱫᱽᱨᱟᱹ ᱟᱡ ᱟᱸᱫᱷᱟ ᱠᱟᱱᱟ᱾ ᱟᱯᱮ ᱫᱚ ᱵᱟᱯᱮ ᱟᱸᱫᱷᱟ ᱠᱟᱱᱟ᱾ ᱜᱤᱫᱽᱨᱟᱹ ᱟᱢᱮᱢ ᱯᱟᱲᱦᱟᱣ ᱦᱚᱪᱚᱭᱮᱫᱮ ᱠᱟᱱᱟ, ᱟᱢ ᱨᱳᱡᱽᱜᱟᱨ, ᱟᱢ ᱟᱹᱥᱩᱞ ᱢᱮ ᱞᱟᱹᱜᱤᱫ ᱫᱚ ᱵᱟᱝ, ᱟᱢᱟᱜ ᱢᱚᱱᱮ ᱨᱮᱢ ᱫᱚᱦᱚ ᱠᱟᱫᱟ ᱡᱮᱢᱚᱱ ᱤᱧ ᱨᱮᱱ ᱜᱤᱫᱽᱨᱟᱹ ᱠᱚᱲᱟ ᱥᱮ ᱠᱩᱲᱤ ᱡᱟᱦᱟᱸ ᱛᱤᱥᱮ ᱯᱟᱲᱦᱟᱣ ᱞᱮᱱᱠᱷᱟᱡ, ᱪᱟᱦᱮ ᱰᱟᱠᱛᱚᱨ ᱵᱮᱱᱟᱜ, ᱩᱠᱤᱞ ᱵᱮᱱᱟᱜ, ᱱᱟᱨᱥ ᱵᱮᱱᱟᱜ, ᱢᱟᱦᱟᱥᱚᱭ ᱵᱮᱱᱟᱜ, ᱤᱧᱡᱤᱱᱤᱭᱟᱨ ᱵᱮᱱᱟᱜ, ᱡᱮᱢᱚᱱ ᱟᱢᱮᱢ ᱦᱩᱫᱤᱥ ᱫᱟ ᱤᱧ ᱨᱮᱱ ᱠᱩᱲᱤ ᱵᱟᱯᱞᱟ ᱞᱮᱠᱷᱟᱡ ᱤᱧ ᱵᱟᱯᱞᱟ ᱠᱟᱛᱮ ᱡᱮᱢᱚᱱ ᱟᱡ ᱨᱮᱱ ᱡᱟᱶᱟᱭ ᱛᱩᱞᱩᱡ ᱜᱤᱫᱽᱨᱟᱹ ᱠᱚ ᱢᱚᱡᱽ ᱛᱮ ᱟᱹᱥᱩᱞ ᱠᱚ, ᱠᱚᱲᱟ ᱦᱚᱸ ᱡᱮᱢᱚᱱᱤᱧ ᱵᱟᱯᱞᱟ ᱞᱮᱠᱷᱟᱡ ᱩᱱᱤ ᱤᱧ ᱨᱮᱱ, ᱟᱡ ᱨᱮᱱ ᱵᱟᱹᱦᱩ ᱟᱨ ᱜᱤᱫᱽᱨᱟᱹ ᱠᱚ ᱢᱚᱡᱽ ᱛᱮ ᱟᱹᱥᱩᱞ ᱠᱚ᱾ ᱜᱚᱜᱚ ᱵᱟᱵᱟ ᱫᱚ ᱟᱯᱮ ᱞᱟᱹᱜᱤᱫ ᱫᱚ ᱵᱟᱯᱮ ᱦᱩᱫᱤᱥᱮᱫ ᱠᱟᱱᱟ, ᱵᱚᱞᱮ ᱟᱡ ᱡᱮᱢᱚᱱ ᱤᱧ ᱟᱹᱥᱩᱞ ᱠᱚᱡᱮ᱾ ᱚᱱᱟ ᱫᱚ ᱵᱟᱝ ᱠᱟᱱᱟ᱾ ᱡᱮᱢᱚᱱ ᱤᱧ ᱨᱮᱱ ᱜᱤᱫᱽᱨᱟᱹᱧ ᱡᱟᱱᱟᱢ ᱠᱮᱫᱮ ᱠᱷᱟᱡ ᱤᱧᱟᱹᱜ ᱱᱤᱭᱚᱢ, ᱤᱧᱟᱹᱜ ᱯᱷᱟᱨᱡᱽ ᱠᱟᱱᱟ ᱜᱤᱫᱽᱨᱟᱹᱧ ᱯᱟᱲᱦᱟᱣ ᱦᱚᱪᱚᱭᱮᱭᱟ ᱟᱨ ᱱᱚᱠᱨᱤᱧ ᱧᱟᱢ ᱦᱚᱪᱚᱭᱮᱭᱟ, ᱡᱮᱢᱚᱱ ᱤᱧ ᱨᱮᱱ ᱜᱤᱫᱽᱨᱟᱹ ᱱᱚᱠᱨᱤ ᱧᱟᱢ᱾ ᱟᱫᱚ ᱦᱚᱸᱜᱼᱚ ᱱᱚᱝᱠᱟ ᱠᱟᱱᱟ, ᱟᱵᱚ ᱡᱚᱛᱚ ᱦᱚᱲ ᱵᱚᱱ ᱵᱩᱡᱷᱟᱹᱣᱟ, ᱯᱟᱲᱦᱟᱣ ᱞᱮᱠᱷᱟᱱ ᱵᱚᱱ ᱛᱟᱭᱚᱢ ᱜᱮᱭᱟ᱾ ᱛᱤᱱ ᱫᱷᱟᱹᱨᱤᱡ ᱟᱵᱚ ᱵᱟᱵᱚᱱ ᱯᱟᱲᱦᱟᱜᱼᱟ, ᱛᱤᱱ ᱫᱷᱟᱹᱨᱤᱡ ᱚᱲᱟᱜ ᱚᱲᱟᱜ ᱨᱮ ᱱᱚᱠᱨᱤ ᱵᱟᱵᱚᱱ ᱧᱟᱢᱟ, ᱛᱤᱱ ᱫᱷᱟᱹᱨᱤᱡ ᱚᱲᱟᱜ ᱚᱲᱟᱜ ᱨᱮ ᱩᱠᱤᱞ ᱵᱟᱠᱚ ᱵᱮᱱᱟᱜᱼᱟ, ᱛᱤᱱ ᱫᱷᱟᱹᱨᱤᱡ ᱚᱲᱟᱜ ᱚᱲᱟᱜ ᱨᱮ ᱰᱟᱠᱛᱚᱨ ᱵᱟᱠᱚ ᱵᱮᱱᱟᱜᱼᱟ, ᱢᱟᱦᱟᱥᱚᱭ ᱵᱟᱠᱚ ᱵᱮᱱᱟᱜᱼᱟ, ᱩᱱ ᱫᱷᱟᱹᱨᱤᱡ ᱫᱚ ᱟᱵᱚᱣᱟᱜ ᱨᱟᱡᱽ, ᱟᱵᱚᱣᱟᱜ ᱫᱤᱥᱚᱢ ᱫᱚ ᱵᱟᱝ ᱠᱟᱱᱟ᱾ ᱮᱠᱮᱱ ᱱᱩᱠᱩ ᱫᱚ ᱱᱮᱛᱟᱣᱟᱜ ᱠᱟᱱᱟ᱾ ᱱᱚᱣᱟ ᱫᱚ ᱟᱵᱚᱣᱟᱜ ᱨᱟᱡᱽ, ᱟᱵᱚᱣᱟᱜ ᱨᱟᱡᱽ ᱟᱨ ᱟᱵᱚᱣᱟᱜ ᱫᱤᱥᱚᱢ ᱫᱚ ᱟᱵᱚ ᱨᱮᱸᱜᱮᱡ ᱦᱚᱲᱟᱜ ᱫᱚ ᱠᱟᱱᱟ ᱡᱟᱭᱜᱟ ᱵᱟᱧᱪᱟᱣ ᱟᱨ ᱜᱤᱫᱽᱨᱟᱹ ᱯᱟᱲᱦᱟᱣ ᱦᱚᱪᱚ ᱠᱚ᱾ ᱛᱤᱨᱮ ᱟᱵᱚ ᱟᱯᱱᱟᱨ ᱨᱮᱱ ᱜᱤᱫᱽᱨᱟᱹ ᱥᱚᱯᱷᱚᱞᱛᱟ ᱠᱚ ᱧᱟᱢᱟ, ᱩᱱ ᱡᱤᱞᱳᱜ ᱜᱮ ᱟᱵᱚᱣᱟᱜ ᱨᱟᱡᱽ, ᱟᱵᱚᱣᱟᱜ ᱫᱤᱥᱚᱢ ᱫᱚ᱾ ᱟᱵᱚᱨᱮᱱ ᱱᱚᱰᱮ ᱵᱚᱱ ᱧᱮᱞᱮᱫ ᱠᱚᱣᱟ, ᱥᱟᱹᱨᱤ ᱜᱮ ᱵᱟᱹᱵᱩ ᱠᱚᱲᱟᱭ ᱢᱮᱱ ᱠᱮᱫ ᱞᱮᱠᱟ, ᱟᱠᱚᱨᱮᱱ ᱫᱚ ᱩᱱᱤ ᱮᱴᱟᱜ ᱡᱟᱹᱛᱮ ᱦᱤᱡᱩᱜᱼᱟ, ᱚᱸᱰᱮ ᱫᱚ ᱰᱩᱪᱩᱠ, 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 ᱚᱸᱰᱮ ᱵᱚᱱ ᱮᱱᱮᱡ ᱫᱟᱨᱟᱢᱮᱫ ᱠᱚᱣᱟ ᱥᱮ ᱵᱟᱝ? ᱮᱴᱟᱜ ᱡᱟᱹᱛ ᱠᱟᱱ ᱨᱮᱦᱚᱸ ᱦᱚᱲ ᱛᱮᱜᱮ ᱮᱱᱮᱡ ᱫᱟᱨᱟᱢ ᱫᱮᱭᱟ᱾ ᱢᱟᱥᱮ ᱡᱟᱦᱟᱸ ᱮᱴᱟᱜ ᱡᱟᱹᱛ ᱨᱮ ᱮᱢᱮᱞᱮ ᱠᱚ ᱡᱤᱛᱟᱹᱣ ᱠᱟᱱᱟ, ᱟᱵᱚᱨᱮᱱ ᱦᱚᱲ ᱪᱮᱫᱟᱜ ᱩᱱᱠᱩ ᱟᱠᱚᱣᱟᱜ ᱵᱷᱟᱥᱟ ᱛᱮ ᱪᱮᱫᱟᱜ ᱵᱟᱠᱚ ᱰᱩᱪᱩᱠ ᱰᱩᱪᱩᱠ ᱵᱟᱠᱚ ᱮᱱᱮᱡ ᱫᱟᱨᱟᱢᱮᱫ ᱠᱚᱣᱟ, ᱵᱟᱠᱚ ᱮᱱᱮᱡ ᱫᱟᱨᱟᱢᱮᱫ ᱵᱚᱱᱟ? ᱱᱚᱜᱼᱚ ᱱᱟ ᱢᱤᱫᱴᱮᱡ ᱟᱹᱰᱤ ᱞᱟᱡᱟ ᱯᱟᱲᱟ ᱠᱟᱱᱟ ᱠᱟᱛᱷᱟ ᱠᱟᱱᱟ᱾ ᱟᱨ ᱱᱚᱣᱟ ᱨᱟᱡᱽᱱᱤᱛᱤᱠ ᱡᱟᱞ ᱨᱮ ᱱᱤᱛᱚᱜ ᱵᱚᱱ ᱯᱷᱟᱸᱥᱟᱣ ᱴᱷᱤᱠ ᱠᱟᱱᱟ᱾ ᱱᱚᱣᱟ ᱱᱤᱛᱚᱜ ᱚᱱᱟ ᱞᱟᱴᱷᱟ ᱞᱮᱠᱟ ᱱᱤᱛᱚᱜ ᱟᱵᱚᱣᱟᱜ ᱫᱤᱢᱟᱜᱽ ᱨᱮ ᱮᱠᱫᱚᱢ ᱱᱤᱛᱚᱜ ᱵᱚᱞᱚ ᱴᱷᱤᱠ ᱠᱟᱱᱟ᱾ ᱱᱚᱣᱟ ᱞᱟᱴᱷᱟ ᱠᱷᱚᱡ ᱵᱟᱧᱪᱟᱣ ᱦᱩᱭᱩᱜᱼᱟ᱾ ᱱᱚᱣᱟ ᱫᱷᱟᱹᱨᱛᱤ ᱨᱮᱫᱚ ᱢᱮᱱ ᱠᱟᱫᱟ ᱠᱚ, ᱡᱟᱦᱟᱸᱭ ᱜᱮ ᱯᱟᱲᱦᱟᱣ ᱞᱮᱱᱠᱷᱟᱡ, ᱩᱱᱤ ᱞᱟᱹᱜᱤᱫ ᱠᱟᱱ ᱜᱮᱭᱟ ᱫᱷᱟᱹᱨᱛᱤ᱾ ᱡᱟᱦᱟᱸᱭ ᱯᱟᱲᱦᱟᱣ ᱱᱩᱠᱨᱤ ᱧᱟᱢ ᱠᱮᱫ ᱠᱷᱟᱡ, ᱩᱱᱤ ᱫᱚ ᱵᱷᱟᱜᱽᱣᱟᱱ ᱵᱟᱨᱟᱵᱟᱨᱤ ᱠᱟᱱᱟᱭ᱾ ᱟᱨ ᱚᱠᱚᱭ ᱨᱮᱱ ᱜᱤᱫᱽᱨᱟᱹ ᱥᱮ ᱚᱠᱚᱭ ᱯᱟᱲᱦᱟᱣ ᱮᱱᱟ, ᱩᱱᱤ ᱦᱚᱸᱭ ᱵᱷᱟᱜᱽᱣᱟᱱ ᱵᱟᱨᱟᱵᱟᱨᱤ ᱠᱟᱱᱟ, ᱩᱱᱤ ᱫᱚ ᱢᱮᱫ ᱢᱟᱨᱥᱟᱞᱚᱜ ᱠᱟᱱ ᱛᱟᱭᱟ᱾ ᱟᱫᱚ ᱚᱱᱟ ᱤᱭᱟᱹᱛᱮ ᱢᱮᱫ ᱢᱟᱨᱥᱟᱞ ᱦᱚᱸ ᱡᱟᱹᱨᱩᱲ ᱜᱮᱭᱟ᱾ ᱢᱮᱫ ᱢᱟᱨᱥᱟᱞ ᱠᱚᱣᱟ ᱵᱚᱱ ᱜᱤᱫᱽᱨᱟᱹ ᱠᱚ, ᱡᱩᱢᱤ ᱡᱟᱭᱜᱟ ᱠᱚᱵᱚᱱ ᱵᱟᱧᱪᱟᱣᱟ᱾ ᱚᱱᱮᱧ ᱢᱮᱱ ᱠᱮᱫ ᱞᱮᱠᱟ, ᱡᱟᱭᱜᱟ ᱫᱚ ᱟᱵᱚᱣᱟᱜ ᱫᱚ ᱢᱟ ᱢᱟᱹᱴᱤ ᱠᱟᱱ ᱛᱟᱵᱚᱱᱟ, ᱟᱵᱚᱣᱟᱜ ᱫᱚ ᱜᱚᱜᱚ ᱠᱟᱱᱟ᱾ ᱡᱟᱭᱜᱟᱢ ᱟᱹᱠᱷᱨᱤᱧᱮᱫ ᱠᱟᱱ ᱠᱷᱟᱡ, ᱟᱢ ᱜᱚᱜᱚᱢ ᱟᱹᱠᱷᱨᱤᱧ ᱤᱫᱤ ᱠᱟᱱᱟ, ᱤᱧ ᱜᱚᱜᱚᱧ ᱟᱹᱠᱷᱨᱤᱧ ᱤᱫᱤ ᱠᱟᱱᱟ᱾ ᱫᱤᱱᱟᱹᱢ ᱦᱤᱡᱩᱜ ᱠᱟᱱᱟ ᱮᱠᱫᱚᱢ, ᱡᱟᱭᱜᱟ ᱠᱚ ᱟᱹᱠᱷᱨᱤᱧ ᱠᱮᱫ ᱛᱤᱧᱟ, ᱡᱟᱭᱜᱟ ᱠᱚ ᱟᱹᱠᱷᱨᱤᱧ ᱠᱮᱫ ᱛᱤᱧᱟ᱾ ᱚᱠᱚᱭᱴᱟᱜ ᱟᱹᱠᱷᱨᱤᱧ ᱠᱮᱫ ᱛᱟᱭᱟ, ᱩᱱᱤ ᱦᱚᱸ ᱵᱟᱭ ᱵᱩᱡᱷᱟᱹᱣ ᱮᱫᱟ᱾ ᱢᱮᱱᱫᱟ, ᱦᱟᱱᱛᱮ ᱡᱟᱭᱜᱟ ᱠᱚ ᱤᱴᱟᱹ ᱠᱚ ᱮᱦᱚᱵ ᱮᱱᱟ᱾ ᱚᱠᱚᱭ ᱟᱹᱠᱷᱨᱤᱧ ᱠᱮᱫᱟ? ᱟᱹᱞᱤᱧ ᱫᱚ ᱥᱟᱹᱦᱤ ᱞᱮᱫ ᱜᱮᱭᱟ, ᱟᱢ ᱵᱟᱵᱟ᱾ ᱚᱠᱚᱭ ᱵᱟᱲᱟᱭ ᱵᱟᱝ ᱫᱚ ᱵᱟᱭ ᱥᱟᱹᱦᱤ ᱞᱮᱫ, ᱠᱟᱜᱚᱡᱽ ᱨᱮ ᱢᱟ ᱦᱟᱱᱮ ᱢᱟ ᱥᱟᱹᱦᱤ ᱜᱮ᱾ ᱥᱟᱫᱟ ᱠᱟᱜᱚᱡᱽ ᱨᱮ ᱟᱞᱚᱯᱮ ᱥᱟᱹᱦᱤ ᱵᱟᱲᱟᱭᱟ᱾ ᱜᱨᱟᱢ ᱥᱚᱵᱷᱟ ᱵᱚᱱ ᱧᱮᱞᱮᱫ ᱠᱟᱱᱟ ᱥᱮ, ᱱᱤᱛᱚᱜ ᱪᱮᱫ ᱞᱮᱠᱟ ᱫᱷᱤᱨᱤ ᱠᱷᱟᱫᱟᱱ ᱠᱚ ᱠᱷᱩᱞᱟᱹᱣ ᱠᱟᱱᱟ᱾ ᱥᱟᱫᱟ ᱠᱟᱜᱚᱡᱽ ᱨᱮ ᱫᱤᱱᱟᱹᱢ ᱠᱟᱜᱚᱡᱽ ᱵᱮᱱᱟᱜ ᱠᱟᱱᱟ, ᱫᱤᱱᱟᱹᱢ ᱵᱮᱱᱟᱜ ᱠᱟᱱᱟ, ᱫᱤᱱᱟᱹᱢ ᱠᱚ ᱴᱤᱯ ᱦᱚᱪᱚᱭᱮᱫ ᱵᱚᱱᱟ, ᱫᱤᱱᱟᱹᱢ ᱯᱮ ᱴᱤᱯ ᱫᱟ, ᱟᱨ ᱡᱟᱜᱮ ᱯᱚᱭᱥᱟᱭ ᱮᱢᱟᱫ ᱢᱮᱭᱟ, ᱠᱤᱪᱨᱤᱡ ᱠᱤᱨᱤᱧ ᱥᱮ ᱡᱟᱦᱟᱱᱟᱜ ᱜᱮ ᱟᱹᱰᱤ ᱠᱩᱥᱤ ᱟᱹᱭᱠᱟᱹᱜᱼᱟ᱾ ᱢᱮᱱᱠᱷᱟᱱ ᱯᱟᱣᱟᱨ ᱟᱹᱰᱤ ᱟᱸᱴ ᱢᱮᱱᱟᱜᱼᱟ ᱢᱟᱹᱡᱷᱤ ᱦᱟᱲᱟᱢᱟᱜ᱾ ᱪᱮᱫ ᱞᱮᱠᱟ MLA, MP ᱥᱟᱦᱮᱵᱟᱜ ᱯᱟᱣᱟᱨ ᱢᱮᱱᱟᱜᱼᱟ ᱟᱭᱟᱜ ᱪᱷᱮᱛᱨᱚ ᱨᱮ, ᱩᱱᱤ ᱵᱮᱜᱚᱨ ᱡᱟᱦᱟᱱᱟᱜ ᱵᱟᱝ ᱦᱩᱭᱩᱜᱼᱟ᱾ ᱚᱱᱠᱟ ᱜᱮ ᱠᱳᱨᱴ ᱨᱮ ᱡᱚᱡᱽ ᱥᱟᱦᱮᱵ ᱵᱟᱭ ᱥᱟᱹᱦᱤ ᱞᱮᱠᱷᱟᱱ ᱚᱸᱰᱮ ᱵᱟᱝ ᱦᱩᱭᱩᱜᱼᱟ᱾ ᱩᱱᱤ ᱚᱸᱰᱮ ᱯᱟᱣᱟᱨ ᱢᱮᱱᱟᱜ ᱛᱟᱭᱟ, ᱟᱛᱳ ᱨᱮ ᱯᱟᱣᱟᱨ ᱫᱚ ᱵᱟᱹᱱᱩᱜ ᱛᱟᱭᱟ᱾ MLA, MP ᱦᱚᱸ ᱟᱭᱟᱜ ᱪᱷᱮᱛᱨᱚ ᱨᱮ ᱯᱟᱣᱟᱨ ᱢᱮᱱᱟᱜᱼᱟ, ᱮᱴᱟᱜ ᱨᱮᱫᱚ ᱵᱟᱹᱱᱩᱜᱼᱟ᱾ ᱟᱵᱚᱨᱮᱱ ᱢᱟᱹᱡᱷᱤ ᱦᱟᱲᱟᱢ ᱢᱟ ᱩᱱᱠᱩ ᱠᱷᱚᱱ ᱞᱟᱹᱴᱩ ᱯᱟᱣᱟᱨ ᱜᱮᱠᱚ, ᱩᱱᱤ ᱵᱮᱜᱚᱨ ᱜᱮ ᱵᱟᱭ ᱦᱟᱛᱟᱣ ᱫᱟᱲᱮᱭᱟᱜᱼᱟ᱾ MLA ᱦᱚᱸ ᱵᱟᱝ, MP ᱦᱚᱸ ᱵᱟᱭ ᱦᱟᱛᱟᱣ ᱫᱟᱲᱮᱭᱟᱜᱼᱟ ᱡᱟᱭᱜᱟ, ᱩᱱᱤ ᱠᱷᱚᱱ ᱡᱮ ᱞᱟᱹᱴᱩ ᱜᱮ᱾ ᱟᱫᱚ ᱟᱵᱚᱨᱮᱱ ᱢᱟᱹᱡᱷᱤ ᱦᱟᱲᱟᱢ ᱢᱟ ᱡᱟᱦᱟᱸᱭ ᱴᱟᱜ ᱜᱮ ᱦᱮᱡ ᱮᱱᱟ, ᱫᱤᱠᱩ ᱦᱮᱡ ᱮᱱ ᱨᱮᱦᱚᱸ, "ᱡᱚᱦᱟᱨ ᱵᱟᱹᱵᱩ", ᱢᱟ ᱢᱟᱹᱡᱷᱤ ᱦᱟᱲᱟᱢ ᱠᱟᱱ ᱨᱮᱦᱚᱸ ᱟᱡ ᱡᱚᱦᱟᱨ ᱫᱮ, ᱢᱟ ᱫᱚ ᱡᱚᱦᱟᱨ ᱟᱫᱮᱭᱟ᱾ ᱟᱛᱳ ᱨᱮᱱ ᱢᱟ DC ᱠᱷᱚᱱ ᱦᱚᱸᱢ ᱞᱟᱹᱴᱩ ᱜᱮ, ᱡᱚᱡᱽ ᱥᱟᱦᱮᱵ ᱠᱷᱚᱱ ᱦᱚᱸᱢ ᱞᱟᱹᱴᱩ ᱜᱮᱭᱟ, CM ᱠᱷᱚᱱ ᱦᱚᱸᱢ ᱞᱟᱹᱴᱩ ᱜᱮᱭᱟ, ᱯᱨᱚᱫᱷᱟᱱ ᱢᱚᱱᱛᱨᱤ ᱠᱷᱚᱱ ᱦᱚᱸᱢ ᱞᱟᱹᱴᱩ ᱜᱮᱭᱟ᱾ ᱚᱱᱮᱧ ᱢᱮᱱ ᱠᱮᱫ ᱞᱮᱠᱟ, ᱩᱱᱤ ᱵᱟᱭ ᱥᱟᱹᱦᱤ ᱞᱮᱠᱷᱟᱱ ᱚᱱᱟ ᱡᱟᱭᱜᱟ ᱨᱮᱭᱟᱜ ᱫᱟᱢ ᱫᱚ ᱵᱟᱹᱱᱩᱜᱼᱟ᱾ ᱟᱨ ᱱᱚᱣᱟ ᱱᱤᱛᱚᱜ ᱵᱚᱱ ᱧᱮᱞᱮᱫ ᱠᱟᱱᱟ, ᱡᱚᱛᱚ ᱵᱩᱨᱩ ᱟᱹᱠᱷᱨᱤᱧ ᱪᱟᱵᱟ ᱜᱮᱭᱟ, ᱵᱟᱲᱟᱭ ᱠᱟᱜ ᱯᱮ᱾ ᱛᱤᱱᱟᱹᱜ ᱦᱟᱱᱛᱮ ᱢᱮᱱᱟᱜᱼᱟ, ᱦᱟᱸᱰᱮ ᱢᱟᱱᱰᱨᱟ ᱫᱷᱟᱹᱵᱤᱡ ᱫᱷᱤᱨᱤ ᱠᱚ ᱠᱷᱩᱞᱟᱹᱣᱮᱫ ᱠᱟᱱ᱾ ᱪᱤᱠᱟᱛᱮ ᱚᱱᱟ ᱵᱤᱱᱟᱹ ᱞᱤᱡ ᱛᱮᱠᱚ ᱞᱟᱭᱫᱟ ᱚᱱᱟ ᱵᱩᱨᱩ? ᱪᱤᱠᱟᱛᱮ ᱞᱟᱜ ᱠᱟᱱᱟ ᱚᱱᱟ ᱵᱩᱨᱩ ᱫᱚ? ᱩᱱᱠᱩ ᱚᱠᱚᱭᱟᱜ ᱵᱩᱨᱩ ᱠᱟᱱᱟ, ᱩᱱᱠᱩ ᱦᱚᱸᱠᱚ ᱢᱮᱱᱫᱟ, "ᱛᱤ ᱨᱮᱪᱚ ᱤᱧᱟᱹᱜ ᱡᱟᱭᱜᱟ ᱟᱹᱠᱷᱨᱤᱧ ᱮᱱᱟ, 30 ᱵᱤᱜᱷᱟᱹ, 40 ᱵᱤᱜᱷᱟᱹ ᱚᱱᱟ ᱵᱩᱨᱩ ᱫᱚ ᱞᱤᱡ ᱠᱟᱱᱟ᱾" ᱚᱸᱰᱮ ᱞᱮ ᱯᱷᱮᱰᱚᱜ ᱠᱟᱱ ᱠᱷᱟᱱ ᱚᱸᱰᱮ ᱠᱚ ᱜᱚᱡ ᱨᱮᱭᱟᱜ ᱦᱟᱹᱢᱠᱤ ᱠᱚ ᱮᱢᱟᱞᱮ ᱠᱟᱱᱟ᱾ ᱟᱨ ᱥᱟᱹᱨᱤ ᱜᱮ ᱩᱱᱠᱩ ᱵᱩᱨᱩ ᱠᱚᱨᱮ ᱢᱮᱱᱟᱜ ᱠᱚ, ᱩᱱᱠᱩ ᱦᱚᱲ ᱠᱚ ᱠᱷᱟᱴᱚ ᱠᱷᱟᱴᱚ ᱜᱮᱭᱟ, ᱟᱨ ᱦᱚᱲ ᱦᱚᱸ ᱚᱸᱰᱮ ᱧᱤᱫᱟᱹ ᱩᱱᱠᱩ ᱪᱮᱛᱟᱱ ᱨᱮᱠᱚ ᱛᱟᱦᱮᱱ ᱠᱟᱱᱟ, ᱛᱤᱨᱮ ᱧᱤᱫᱟᱹ ᱚᱠᱚᱭ ᱦᱤᱡᱩᱜᱼᱟ ᱵᱟᱭ ᱦᱤᱡᱩᱜᱼᱟ, ᱜᱚᱡ ᱠᱟᱜ ᱢᱮᱭᱟ᱾ ᱟᱫᱚ ᱱᱚᱜᱼᱚ ᱱᱚᱝᱠᱟ ᱪᱟᱞᱟᱜ ᱠᱟᱱᱟ᱾ ᱪᱮᱫ ᱞᱮᱠᱟ ᱯᱷᱟᱹᱨᱪᱟᱹ ᱫᱚ ᱵᱟᱧᱪᱟᱣ ᱛᱮᱵᱚ ᱛᱟᱦᱮᱱᱟ, ᱯᱟᱲᱦᱟᱣ ᱞᱮᱠᱷᱟ ᱞᱮᱱᱠᱷᱟᱱ ᱟᱵᱚᱣᱟᱜ ᱡᱩᱢᱤ ᱡᱟᱭᱜᱟ ᱵᱟᱧᱪᱟᱜᱼᱟ, ᱟᱨ ᱵᱟᱵᱚᱱ ᱯᱟᱲᱦᱟᱣ ᱞᱮᱱᱠᱷᱟᱱ ᱫᱚ ᱟᱹᱰᱤ ᱢᱩᱥᱠᱤᱞ ᱜᱮᱭᱟ᱾ ᱱᱤᱛ ᱵᱚᱱ ᱧᱮᱞᱮᱫ ᱠᱟᱱᱟ ᱟᱵᱚᱣᱟᱜ ᱥᱟᱦᱮᱵᱽᱜᱚᱸᱡᱽ ᱡᱮᱞᱟ ᱨᱮ ᱛᱤᱥ ᱠᱷᱚᱱ ᱯᱚᱧᱪᱟᱭᱮᱛ ᱪᱩᱱᱟᱣ ᱦᱩᱭ ᱠᱟᱱᱟ, ᱡᱮᱞᱟ ᱯᱚᱨᱤᱥᱚᱫ ᱚᱠᱚᱭ ᱠᱟᱱᱟᱭ? ᱮᱴᱟᱜ ᱡᱟᱹᱛ ᱨᱮ ᱚᱠᱚᱭ ᱡᱟᱶᱟᱭ ᱠᱟᱱᱟ, ᱩᱱᱤ ᱱᱤᱛᱚᱜ ᱟᱵᱚ ST ᱟᱜ ᱥᱤᱴ ᱮ ᱦᱟᱲᱚᱯ ᱟᱠᱟᱫᱟ᱾ ᱟᱨ ᱚᱱᱟ ᱪᱮᱫ ᱞᱮᱠᱟ ᱨᱟᱡᱽᱱᱤᱛᱤ ᱠᱚ ᱪᱟᱞᱟᱣ ᱮᱫᱟ, ᱮᱴᱟᱜ ᱡᱮᱞᱟ ᱨᱮᱫᱚ ᱢᱤᱫ ᱫᱚᱢ ᱠᱩᱲᱤ, ᱢᱤᱫ ᱫᱚᱢ ᱠᱚᱲᱟ ᱡᱤᱛᱟᱹᱜ ᱠᱟᱱᱟ, ᱟᱨ ᱱᱚᱰᱮ ᱫᱚ ᱠᱷᱟᱹᱞᱤ ᱠᱩᱲᱤ ᱠᱚ ᱡᱤᱛᱟᱹᱜ ᱠᱟᱱᱟ, ᱠᱷᱟᱹᱞᱤ ᱠᱩᱲᱤ ᱠᱚ ᱡᱤᱛᱟᱹᱜ ᱠᱟᱱᱟ᱾ ᱟᱫᱚ ᱢᱟ ᱱᱚᱣᱟ ᱦᱩᱫᱤᱥ ᱛᱟᱵᱚᱱ ᱯᱮ, ᱠᱷᱟᱹᱞᱤ ᱠᱩᱲᱤ ᱠᱚ ᱡᱤᱛᱟᱹᱜ ᱠᱟᱱᱟ ᱟᱨ ᱚᱱᱟ ᱦᱚᱸ ᱮᱴᱟᱜ ᱡᱟᱹᱛ ᱵᱟᱞᱟ ᱴᱷᱮᱡ᱾ ᱟᱫᱚ ᱟᱯᱮ ᱜᱚᱜᱚ ᱦᱚᱲ ᱦᱚᱸ ᱛᱷᱚᱲᱟ ᱡᱟᱜᱽᱨᱩᱠᱚᱜ ᱯᱮ, ᱟᱯᱮᱭᱟᱜ ᱢᱚᱦᱤᱞᱟ ᱥᱤᱴ ᱠᱟᱱᱟ, ᱚᱱᱟ ᱨᱮᱢᱟ ᱮᱴᱟᱜ ᱡᱟᱹᱛ ᱦᱟᱛ ᱠᱟᱜ᱾ ᱟᱯᱮ ᱨᱮ ᱜᱩᱱᱟᱹᱱᱚᱜ ᱯᱮ, ᱚᱲᱟᱜ ᱨᱮ ᱥᱮᱱ ᱠᱟᱛᱮ ᱥᱟᱹᱨᱤ ᱜᱮ ᱱᱚᱣᱟ ᱫᱚ ᱚᱠᱟ ᱥᱟᱦᱮᱵᱽᱜᱚᱸᱡᱽ ᱡᱮᱞᱟ ᱨᱮ ᱪᱮᱭᱟᱨᱢᱮᱱ ᱠᱟᱱ ᱟᱵᱚ ᱢᱚᱦᱤᱞᱟᱣᱟᱜ ᱠᱟᱱᱟ, ᱟᱵᱚ ᱢᱟᱵᱚᱱ ᱦᱟᱢᱮᱴᱮᱫ ᱠᱟᱱ, ᱮᱴᱟᱜ ᱦᱚᱲ ᱠᱚ ᱦᱟᱢᱮᱴ ᱠᱟᱜ ᱛᱟᱵᱚᱱ ᱮᱴᱟᱜ ᱡᱟᱹᱛ᱾ ᱟᱫᱚ ᱚᱠᱚᱭ ᱵᱟᱧᱪᱟᱣᱟ? ᱟᱵᱚᱨᱮᱱ MLA, MP ᱢᱟ ᱠᱷᱟᱹᱞᱤ ᱵᱷᱳᱴ ᱦᱟᱛᱟᱣ ᱠᱚ ᱦᱤᱡᱩᱜ ᱠᱟᱱᱟ, ᱱᱚᱣᱟ ᱢᱩᱫᱽᱫᱟ ᱵᱟᱠᱚ ᱨᱟᱠᱟᱵᱮᱫ ᱠᱟᱱ ᱡᱮ ᱵᱚᱞᱮ ᱮᱴᱟᱜ ᱡᱟᱹᱛ ᱱᱤᱭᱟᱹ ᱠᱟᱹᱱᱩᱱ ᱪᱮᱫᱟᱜ ᱵᱟᱠᱚ ᱵᱮᱱᱟᱣ ᱮᱫᱟ? ᱟᱵᱚᱨᱮᱱ MLA, MP, ᱢᱚᱱᱛᱨᱤ, ᱥᱚᱱᱛᱨᱤ ᱢᱟ ᱡᱚᱛᱚ ᱜᱮᱠᱚ ᱟᱵᱚᱨᱮᱱ ᱠᱟᱱ, ᱢᱩᱠᱷᱢᱚᱱᱛᱨᱤ ᱦᱚᱸ᱾ ᱱᱚᱣᱟ ᱠᱟᱹᱱᱩᱱ ᱪᱮᱫᱟᱜ ᱵᱟᱠᱚ ᱵᱮᱱᱟᱣ ᱮᱫᱟ? ᱚᱠᱚᱭ ᱮᱴᱟᱜ ᱡᱟᱹᱛ ᱨᱮ ᱡᱟᱶᱟᱭᱮᱱᱟ, ᱩᱱᱤ ᱫᱚ ᱱᱚᱣᱟ ᱨᱮ ᱟᱨᱟᱪᱷᱟᱱ, ᱟᱹᱫᱤᱵᱟᱹᱥᱤ ᱟᱨᱟᱪᱷᱟᱱ ᱵᱟᱭ ᱡᱚᱢ ᱫᱟᱲᱮᱭᱟᱜᱼᱟ᱾ ᱡᱚᱛᱚ ᱡᱮᱞᱟ ᱨᱮ ᱢᱮᱱᱟᱜᱼᱟ᱾ ᱱᱚᱣᱟ ᱫᱚ ᱮᱠᱮᱱ ᱱᱚᱰᱮ ᱫᱚ ᱵᱟᱝ, ᱡᱚᱛᱚ ᱜᱮ ᱰᱷᱮᱨ ᱫᱚ ᱯᱟᱥᱮᱡ ᱤᱧ ᱵᱩᱡᱷᱟᱹᱣ ᱮᱫᱟ ᱯᱟᱹᱠᱩᱲ ᱟᱨ ᱥᱟᱦᱮᱵᱽᱜᱚᱸᱡᱽ ᱜᱮ᱾ ᱤᱧ ᱯᱟᱹᱠᱩᱲ ᱨᱮᱱ ᱠᱟᱱᱛᱮ᱾ ᱟᱫᱚ ᱱᱚᱜᱼᱚ ᱱᱚᱝᱠᱟ ᱦᱩᱭᱩᱜ ᱠᱟᱱᱟ᱾ ᱟᱨ ᱱᱚᱣᱟ ᱥᱟᱶ ᱥᱟᱶ ᱛᱮᱵᱚᱱ ᱧᱮᱞ ᱜᱮᱭᱟ, ᱞᱟᱦᱟ ᱫᱚ ᱛᱟᱦᱮᱸ ᱠᱟᱱᱟ ᱢᱤᱫᱴᱮᱡ ᱮᱴᱟᱜ ᱡᱟᱹᱛ ᱵᱟᱞᱟᱭ ᱛᱟᱦᱮᱸ ᱠᱟᱱᱟ, ᱪᱤᱞᱤ ᱪᱚ, ᱩᱱᱤ ᱦᱚᱸ ᱮᱴᱟᱜ ᱡᱟᱹᱛ ᱨᱮ ᱡᱟᱶᱟᱭ ᱠᱟᱱ ᱛᱟᱦᱮᱸᱜᱼᱟ, ᱩᱱᱤ ᱦᱚᱸ ᱟᱹᱫᱤᱵᱟᱹᱥᱤᱭᱟᱜ ᱡᱮᱞᱟ ᱯᱚᱨᱤᱥᱚᱫ ᱪᱮᱭᱟᱨᱢᱮᱱ ᱮ ᱵᱮᱱᱟᱣ ᱮᱱᱟ᱾ ᱪᱮᱭᱟᱨᱢᱮᱱ ᱫᱚᱵᱚᱱ ᱵᱩᱡᱷᱟᱹᱣ ᱠᱟᱱ ᱜᱮᱭᱟ ᱛᱚ, ᱯᱩᱨᱟᱹ ᱥᱟᱦᱮᱵᱽᱜᱚᱸᱡᱽ ᱡᱮᱞᱟ ᱨᱮᱱ ᱠᱟᱱᱟᱭ, ᱩᱱᱤ MLA ᱠᱷᱚᱱ ᱞᱟᱹᱴᱩ ᱜᱮᱭᱟ᱾ ᱟᱨᱚ ᱱᱤᱛᱚᱜ ᱦᱚᱸᱭ ᱵᱮᱱᱟᱣ ᱠᱟᱱᱟ ᱜᱩᱪᱩ ᱵᱟᱞᱟ᱾ ᱩᱱᱤ ᱨᱮᱱ ᱟᱭᱳ ᱦᱚᱲ, ᱞᱟᱦᱟ ᱛᱮᱢᱟ ᱟᱡ ᱫᱟᱫᱟ, ᱱᱤᱛᱚᱜ ᱢᱟ ᱟᱡ ᱵᱚᱭᱦᱟ ᱫᱚᱦᱚ ᱠᱮᱫᱮ᱾ ᱟᱫᱚ ᱱᱚᱜᱼᱚ ᱱᱚᱝᱠᱟ ᱪᱟᱞᱟᱜ ᱠᱟᱱᱟ᱾ ᱟᱫᱚ ᱱᱚᱣᱟ ᱫᱚ ᱚᱠᱚᱭᱟᱜ ᱫᱚᱥ ᱵᱚᱱ ᱢᱮᱱᱟ? ᱵᱷᱳᱴ ᱦᱚᱸ ᱚᱠᱚᱭ ᱮᱢ ᱠᱟᱫᱟ? ᱟᱵᱚ ᱜᱮᱵᱚᱱ ᱮᱢ ᱠᱟᱫᱟ᱾ ᱮᱴᱟᱜ ᱦᱚᱲ ᱫᱚ ᱵᱟᱭ, ᱮᱴᱟᱜ ᱦᱚᱲ ᱵᱟᱦᱨᱮ ᱦᱮᱡ ᱠᱟᱛᱮ ᱫᱚ ᱚᱸᱰᱮ ᱫᱚ ᱵᱟᱠᱚ ᱮᱢ ᱠᱟᱱᱟ, ᱵᱟᱝᱞᱟᱫᱮᱥ ᱠᱷᱚᱱ ᱦᱮᱡ ᱠᱟᱛᱮ ᱫᱚ ᱵᱟᱠᱚ ᱡᱤᱛᱟᱹᱣ ᱠᱟᱫᱮᱭᱟ᱾ ᱟᱵᱚ ᱦᱚᱲ ᱵᱚᱱ ᱮᱢ ᱠᱟᱣᱫᱮᱭᱟ᱾ ᱛᱤᱱᱟᱹᱜ ᱢᱩᱠᱷᱤᱭᱟᱹ ᱠᱚ ᱡᱤᱛᱟᱹᱣ ᱠᱟᱱᱟ, ᱩᱱᱠᱩ ᱦᱚᱸ ᱮᱴᱟᱜ ᱦᱚᱲ ᱠᱷᱚᱱ ᱢᱟ ᱵᱟᱠᱚ ᱦᱮᱡ ᱠᱟᱱ, ᱟᱵᱚ ᱜᱮᱵᱚᱱ ᱡᱤᱛᱟᱹᱣ ᱟᱠᱟᱫ ᱠᱚᱣᱟ᱾ ᱟᱫᱚ ᱢᱮᱱᱟ, ᱤᱧᱟᱹᱜ ᱯᱚᱧᱪᱟᱭᱮᱛ ᱨᱮ ᱵᱟᱝ ᱠᱟᱱ, ᱥᱚᱢᱟᱡᱽ ᱨᱮᱱ ᱫᱚ ᱡᱤᱛᱟᱹᱣ ᱠᱟᱫᱮᱭᱟ᱾ ᱥᱮ ᱩᱱᱤ ᱫᱚ ᱟᱵᱚ ᱦᱟᱸᱰᱮ ᱨᱮᱱ ᱟᱹᱫᱤᱵᱟᱹᱥᱤ ᱫᱚ ᱮᱴᱟᱜ ᱜᱮᱭᱟ, ᱱᱚᱰᱮ ᱨᱮᱱ ᱟᱹᱫᱤᱵᱟᱹᱥᱤ ᱫᱚ ᱮᱴᱟᱜ ᱜᱮᱭᱟ, ᱯᱟᱹᱠᱩᱲ ᱨᱮᱱ ᱫᱚᱠᱚ ᱟᱞᱟᱜᱽ ᱜᱮᱭᱟ ᱟᱨ ᱥᱟᱦᱮᱵᱽᱜᱚᱸᱡᱽ ᱨᱮᱱ ᱫᱚᱠᱚ ᱟᱞᱟᱜᱽ ᱜᱮᱭᱟ᱾ ᱚᱱᱟ ᱪᱷᱮᱛᱨᱚ ᱨᱮᱱ ᱜᱮ ᱡᱤᱛᱟᱹᱣ ᱠᱟᱫᱮᱭᱟ ᱟᱹᱫᱤᱵᱟᱹᱥᱤ᱾ ᱮᱸᱰᱮ ᱡᱟᱭᱜᱟ ᱜᱮ ᱟᱵᱚᱨᱮᱱ ᱦᱚᱲ ᱠᱚᱠᱚ ᱛᱤᱸᱜᱩᱜ ᱠᱟᱱᱟ, ᱨᱮᱸᱜᱮᱡ ᱦᱚᱲ, ᱥᱚᱢᱟᱡᱽ ᱥᱮᱵᱟ ᱦᱚᱲ, ᱱᱩᱠᱩ ᱟᱵᱚᱨᱮᱱ ᱵᱟᱹᱵᱩ ᱠᱚᱲᱟ ᱛᱟᱠᱚ ᱞᱮᱠᱟ ᱪᱮᱫ ᱞᱮᱠᱟᱱ ᱥᱚᱢᱟᱡᱽ ᱥᱮᱵᱟ ᱦᱚᱲ ᱱᱚᱝᱠᱟ ᱜᱮ ᱛᱤᱸᱜᱩᱜᱼᱟ, ᱩᱱᱤ ᱫᱚ ᱢᱤᱫᱴᱮᱡ ᱵᱷᱳᱴ ᱦᱚᱸ ᱵᱟᱠᱚ ᱧᱟᱢ ᱮᱫᱟ᱾ ᱡᱟ ᱡᱟᱹᱱᱤᱡ ᱟᱠᱚ ᱮᱠᱮᱱ ᱟᱠᱚ ᱯᱚᱨᱤᱵᱟᱨ ᱨᱮᱭᱟᱜ ᱠᱚ ᱧᱟᱢ ᱮᱫᱟ, ᱟᱨ ᱤᱱᱟᱹ ᱪᱷᱟᱲᱟ ᱮᱴᱟᱜ, ᱤᱱᱟᱹ ᱛᱟᱭᱚᱢ ᱫᱚ ᱮᱴᱟᱜ ᱨᱮᱫᱚ ᱵᱟᱝ᱾ ᱟᱨ ᱢᱟᱧ ᱧᱮᱞᱮᱫ ᱠᱟᱱ ᱠᱷᱟᱡ ᱡᱟᱦᱟᱸᱭ ᱛᱤᱸᱜᱩᱜᱼᱟᱭ, ᱢᱤᱫᱴᱮᱡ ᱵᱷᱳᱴ ᱵᱟᱢ ᱧᱟᱢᱟ᱾ ᱤᱧ ᱛᱤᱸᱜᱩ ᱠᱷᱟᱡ ᱯᱟᱥᱮ ᱮᱠᱮᱱ ᱜᱷᱟᱨᱚᱸᱡᱽ ᱨᱮᱭᱟᱜ ᱯᱟᱥᱮ ᱪᱷᱚᱴᱤ ᱜᱟᱱᱤᱧ ᱧᱟᱢᱟ, ᱟᱨ ᱤᱱᱟᱹ ᱛᱟᱭᱚᱢ ᱫᱚ ᱵᱟᱹᱧ ᱧᱟᱢᱟ᱾ ᱱᱚᱣᱟ ᱠᱚ ᱡᱚᱛᱚᱧ ᱧᱮᱞ ᱛᱟᱵ ᱪᱟᱵᱟᱣ ᱠᱟᱹᱫᱟᱹᱧ᱾ ᱟᱫᱚ ᱚᱱᱟᱛᱮ ᱡᱟᱜᱽᱨᱩᱠᱚᱜᱼᱟ ᱵᱚᱱ᱾ ᱱᱚᱣᱟ ᱛᱤᱦᱤᱧ ᱚᱠᱟ ᱟᱠᱷᱲᱟ ᱠᱚ ᱵᱮᱱᱟᱣ ᱟᱠᱟᱫ, ᱱᱚᱣᱟ ᱮᱵᱷᱮᱱ ᱟᱨ ᱡᱟᱜᱽᱣᱟᱨ, ᱱᱚᱣᱟ ᱫᱚ ᱟᱹᱰᱤ ᱞᱟᱹᱴᱩ ᱢᱟᱱᱮ ᱠᱟᱱᱟ᱾ ᱟᱨ ᱛᱤᱦᱤᱧ ᱵᱚᱱ ᱡᱟᱨᱣᱟᱭᱮᱱ, ᱱᱚᱝᱠᱟ ᱜᱮ ᱜᱚᱴᱟ ᱫᱤᱱ ᱵᱚᱱ ᱡᱟᱨᱣᱟ ᱞᱮᱱᱠᱷᱟᱱ, ᱦᱚᱲ ᱠᱚ ᱡᱟᱜᱽᱨᱩᱠ ᱞᱮᱱᱠᱚ ᱠᱷᱟᱱ, ᱡᱟᱭᱜᱟ ᱡᱩᱢᱤ ᱵᱟᱧᱪᱟᱣ ᱞᱟᱹᱜᱤᱫ ᱛᱚᱵᱮ ᱜᱮ ᱵᱟᱧᱪᱟᱜᱼᱟ᱾ ᱡᱚᱛᱚ ᱪᱟᱵᱟᱭᱮᱱᱟ ᱡᱟᱭᱜᱟ ᱫᱚ, ᱛᱤᱱᱟᱹᱜ ᱨᱳᱰ ᱟᱲᱮ ᱟᱲᱮ ᱛᱮ ᱟᱹᱛᱩ ᱠᱚ ᱢᱮᱱᱟᱜᱼᱟ ᱟᱨ ᱥᱚᱲᱚᱠ ᱢᱮᱱᱟᱜᱼᱟ, ᱥᱚᱲᱚᱠ ᱟᱲᱮ ᱟᱲᱮ ᱛᱮ ᱚᱱᱟ ᱡᱟᱭᱜᱟ ᱫᱚ ᱪᱟᱵᱟᱭᱮᱱᱟ, ᱦᱚᱲ ᱠᱚᱠᱚ ᱞᱚᱴᱚᱢ ᱪᱟᱵᱟᱭᱮᱱᱟ᱾ ᱱᱤᱛ ᱥᱟᱦᱮᱵᱽᱜᱚᱸᱡᱽ ᱨᱮ ᱯᱮᱯᱟᱨ ᱨᱮ ᱫᱤᱱᱟᱹᱢ ᱵᱚᱱ ᱧᱮᱞᱮᱫ ᱠᱟᱱᱟ, ᱡᱟᱭᱜᱟ ᱚᱸᱰᱮ ᱵᱟᱢ ᱟᱹᱠᱷᱨᱤᱧ ᱠᱷᱟᱱ ᱵᱟᱡᱟᱨ ᱯᱷᱮᱰ ᱨᱮ ᱡᱟᱭᱜᱟ ᱵᱟᱞᱟ ᱠᱚ ᱜᱚᱡ ᱮᱫ ᱠᱚᱣᱟ᱾ ᱫᱤᱱᱟᱹᱢ ᱯᱮᱯᱟᱨ ᱵᱚᱱ ᱧᱮᱞᱮᱫ ᱠᱟᱱᱟ, ᱥᱟᱦᱮᱵᱽᱜᱚᱸᱡᱽ ᱯᱷᱮᱰ ᱯᱷᱮᱰ ᱛᱮ ᱡᱚᱛᱚ ᱪᱟᱵᱟᱭᱮᱱᱟ᱾ ᱯᱟᱹᱠᱩᱲ ᱦᱚᱸ ᱯᱷᱮᱰ ᱯᱷᱮᱰ ᱛᱮᱫᱚ ᱠᱚᱢ ᱥᱮ ᱠᱚᱢ 40 ᱴᱤ ᱜᱟᱱ, ᱠᱚᱢ ᱥᱮ ᱠᱚᱢ 50-60 ᱴᱤ ᱜᱟᱱ, 80 ᱴᱤ ᱜᱟᱱ ᱟᱹᱛᱩ ᱫᱚ ᱪᱟᱵᱟᱭᱮᱱᱟ᱾ ᱚᱸᱰᱮᱱ ᱠᱚᱫᱚ ᱱᱤᱛᱚᱜ ᱫᱚ ᱮᱴᱟᱜ ᱡᱟᱹᱛ ᱠᱚ ᱤᱭᱟᱹᱭᱮᱱᱟ, ᱦᱚᱲ ᱠᱚ ᱚᱠᱟ ᱪᱟᱵᱟᱭᱮᱱᱟ? ᱚᱱᱟ ᱦᱚᱸ ᱱᱤᱛᱚᱜ ᱦᱚᱸ ᱯᱚᱧᱪᱟᱭᱮᱛ ᱢᱟ ᱚᱸᱰᱮ ᱠᱷᱟᱹᱞᱤ ᱜᱮ, ᱵᱟᱨ ᱯᱚᱧᱪᱟᱭᱮᱛ, ᱵᱟᱨ ᱪᱩᱱᱟᱹ ᱫᱚ ᱥᱮ ᱠᱷᱟᱹᱞᱤ ᱜᱮ ᱯᱟᱨᱚᱢ ᱮᱱᱟ᱾ ᱮᱱᱛᱮ ᱦᱚᱲ ᱢᱟ ᱵᱟᱹᱱᱩᱜ ᱠᱚ, ᱥᱟᱨᱵᱷᱮ ᱨᱮᱢᱟ ᱟᱹᱰᱤ ᱫᱤᱱ ᱢᱟ ᱟᱹᱫᱤᱵᱟᱹᱥᱤᱭᱟᱜ ᱥᱤᱴ ᱠᱟᱱ᱾ ᱟᱫᱚ ᱱᱚᱜᱼᱚᱭ ᱵᱟᱨ ᱫᱷᱚᱢ ᱫᱚ ᱮᱭᱥᱮ ᱜᱮ ᱯᱟᱨᱚᱢ ᱮᱱᱛᱮ ᱱᱤᱭᱟᱹ ᱫᱷᱚᱢ ᱫᱚ ᱦᱚᱲ ᱠᱚ ᱤᱫᱤ ᱠᱮᱫ ᱠᱚᱣᱟ, ᱚᱸᱰᱮ ᱠᱚ ᱡᱤᱛᱟᱹᱣ ᱵᱟᱲᱟᱭᱮᱱᱟ᱾ ᱱᱚᱜᱼᱚ ᱱᱚᱝᱠᱟ ᱯᱷᱟᱭᱫᱟ ᱠᱚ ᱩᱴᱷᱟᱹᱣ ᱮᱫᱟ᱾ ᱢᱟ ᱟᱫᱚ ᱟᱢ ᱫᱚ ᱟᱵᱚᱣᱟᱜ ᱟᱨᱟᱠᱥᱚᱱ ᱨᱮ ᱦᱟᱹᱱᱤ ᱟᱢ ᱮᱴᱟᱜ ᱮᱱᱮ ᱜᱩᱪᱩ ᱵᱟᱞᱟ ᱟᱹᱥᱩᱞ ᱵᱟᱲᱟᱭᱮᱢ ᱟᱨ ᱴᱤᱠᱟ ᱵᱟᱞᱟ᱾ ᱟᱫᱚ ᱱᱚᱜᱼᱚ ᱱᱚᱝᱠᱟ ᱟᱵᱚᱣᱟᱜ ᱵᱚᱱ ᱵᱟᱧᱪᱟᱣᱟ, ᱵᱟᱵᱚᱱ ᱵᱟᱧᱪᱟᱣ ᱞᱮᱠᱷᱟᱡ ᱫᱚ ᱪᱮᱫ ᱵᱚᱱ ᱢᱮᱱᱟ ᱛᱮ? ᱟᱯᱟᱱ ᱟᱹᱯᱤᱱ ᱧᱮᱞᱚᱜ ᱦᱩᱭᱩᱜᱼᱟ᱾ ᱟᱯᱟᱱ ᱟᱹᱯᱤᱱ ᱵᱚᱱ ᱟᱹᱥᱩᱞᱚᱜᱼᱟ, ᱚᱱᱠᱟ ᱵᱚᱱ ᱦᱩᱫᱤᱥ ᱠᱷᱟᱡ᱾ ᱟᱵᱚᱨᱮᱱ ᱮᱢᱮᱞᱮ ᱮᱢᱯᱤ ᱵᱚᱱ ᱧᱮᱞᱮᱫ ᱠᱚᱣᱟ, ᱟᱵᱚᱣᱟᱜ ᱢᱩᱫᱽᱫᱟ ᱵᱟᱠᱚ ᱩᱴᱷᱟᱹᱣ ᱮᱫᱟ᱾ ᱟᱵᱚ ᱱᱤᱛ ᱵᱚᱱ ᱧᱮᱞ ᱠᱮᱭᱟ, ᱟᱵᱚᱣᱟᱜ ᱡᱟᱦᱮᱨ ᱥᱛᱷᱟᱱ ᱢᱮᱱᱟᱜ ᱥᱮ ᱵᱟᱝ ᱡᱚᱛᱚ ᱟᱛᱳ ᱨᱮ? ᱛᱷᱟᱱ ᱦᱚᱸ ᱢᱮᱱᱟᱜ ᱛᱟᱵᱚᱱᱟ, ᱮᱴᱟᱜ ᱡᱟᱹᱛᱟᱜ ᱦᱚᱸ ᱚᱸᱰᱮ ᱤᱭᱟᱹ ᱢᱮᱱᱟᱜᱼᱟ, ᱢᱚᱱᱫᱤᱨ ᱦᱚᱸ ᱢᱮᱱᱟᱜ ᱛᱟᱠᱚᱣᱟ, ᱟᱨ ᱠᱟᱵᱨᱮᱥᱛᱷᱟᱱ ᱦᱚᱸ ᱢᱮᱱᱟᱜ ᱛᱟᱠᱚᱣᱟ, ᱢᱟᱹᱡᱷᱤ ᱫᱚ ᱢᱮᱱᱟᱜᱼᱟ, ᱢᱮᱱᱟᱜ ᱛᱟᱠᱚ ᱜᱮᱭᱟ ᱛᱚ᱾ ᱢᱮᱱᱠᱷᱟᱱ ᱩᱱᱠᱩᱣᱟᱜ ᱢᱚᱱᱫᱤᱨ ᱫᱷᱟᱹᱵᱤᱡ ᱦᱚᱸ, ᱠᱟᱵᱨᱮᱥᱛᱷᱟᱱᱤ ᱫᱷᱟᱹᱵᱤᱡ ᱦᱚᱸ, ᱟᱨ ᱩᱱᱠᱩᱣᱟᱜ ᱢᱚᱱᱫᱤᱨ ᱟᱨ ᱢᱚᱥᱡᱤᱫ ᱟᱨ ᱪᱮᱫ ᱠᱚ ᱢᱮᱱᱟᱜᱼᱟ, ᱩᱱᱠᱩᱣᱟᱜ ᱫᱷᱟᱹᱵᱤᱡ ᱫᱚ ᱨᱳᱰ ᱚᱸᱰᱮ ᱫᱷᱟᱹᱵᱤᱡ ᱫᱚ ᱵᱮᱱᱟᱣ ᱪᱟᱞᱟᱣ ᱠᱟᱱᱟ᱾ ᱢᱟᱱ ᱞᱤᱭᱟ ᱠᱤ ᱱᱚᱣᱟ ᱨᱮᱱᱟᱜ ᱨᱳᱰ ᱠᱟᱱ ᱠᱷᱟᱱ ᱦᱟᱸᱰᱮ ᱫᱷᱟᱹᱵᱤᱡ ᱜᱮ, ᱛᱚᱵᱮ ᱩᱱᱠᱩ ᱞᱟᱹᱜᱤᱫ ᱫᱚ ᱰᱟᱦᱟᱨ ᱢᱮᱱᱟᱜᱼᱟ ᱩᱱᱤᱭᱟᱜ ᱯᱩᱡᱟᱹ ᱥᱛᱷᱚᱞ ᱫᱷᱟᱹᱵᱤᱡ ᱫᱚ, ᱪᱟᱦᱮ ᱜᱚᱡ ᱛᱚᱯᱟᱜ ᱠᱟᱱ ᱩᱱᱠᱩ ᱮᱴᱟᱜ ᱡᱟᱹᱛᱟᱜ᱾ ᱟᱨ ᱟᱵᱚᱣᱟᱜ ᱫᱚ ᱛᱚᱵᱮ ᱪᱮᱫᱟᱜ ᱱᱚᱣᱟ ᱡᱟᱦᱮᱨ ᱛᱷᱟᱱ ᱠᱟᱱ ᱜᱮᱭᱟ ᱛᱚ? ᱦᱮᱸ᱾ ᱱᱚᱣᱟ ᱡᱟᱦᱮᱨ ᱛᱷᱟᱱ ᱠᱟᱱ ᱜᱮᱭᱟ ᱛᱚ? ᱡᱟᱦᱮᱨ ᱠᱟᱱᱟ᱾ ᱛᱚ ᱡᱟᱦᱮᱨ ᱛᱷᱟᱱ ᱱᱚᱰᱮ ᱠᱚ ᱥᱚᱲᱚᱠ ᱪᱮᱫᱟᱜ ᱵᱟᱭ ᱵᱮᱱᱟᱣ ᱫᱟ ᱯᱤᱥᱤᱥᱤ ᱫᱚ? ᱚᱠᱚᱨ ᱵᱮᱱᱟᱜ ᱠᱟᱱᱟ? ᱢᱤᱫᱴᱮᱡ ᱟᱹᱛᱩ ᱨᱮᱦᱚᱸ ᱵᱟᱹᱱᱩᱜᱼᱟ᱾ ᱟᱨ ᱟᱵᱚ ᱡᱟᱦᱟᱸ ᱠᱟᱵᱨᱮᱥᱛᱟᱱᱤ ᱨᱮᱵᱚᱱ ᱧᱮᱞᱟ, ᱢᱚᱱᱫᱤᱨ ᱴᱷᱮᱱ ᱵᱚᱱ ᱧᱮᱞᱟ, ᱩᱱᱠᱩᱣᱟᱜ ᱢᱟᱹᱡᱷᱤ ᱴᱷᱮᱱ ᱵᱚᱱ ᱧᱮᱞᱟ, ᱥᱚᱲᱚᱠ ᱦᱚᱸ ᱪᱟᱞᱟᱣ ᱠᱟᱱᱟ ᱮᱠᱫᱚᱢ ᱚᱲᱟᱜ ᱩᱱᱠᱩᱣᱟᱜ ᱵᱤᱲᱟᱹ ᱫᱷᱟᱹᱵᱤᱡ᱾ ᱥᱚᱨᱠᱟᱨᱤ ᱟᱠᱚᱣᱟᱜ ᱮᱢᱮᱞᱮ ᱮᱢᱯᱤ ᱯᱷᱟᱱᱰ ᱟᱜ ᱵᱮᱱᱟᱣ ᱠᱟᱱᱟ᱾ ᱮᱢᱮᱞᱮ ᱢᱟᱠᱚ ᱟᱵᱚᱨᱮᱱ ᱦᱚᱲ ᱠᱟᱱ ᱜᱮᱭᱟ, ᱟᱫᱚ ᱚᱠᱚᱭᱮᱢ ᱫᱳᱥᱮᱭᱟ? ᱚᱠᱚᱭ ᱵᱚᱱ ᱫᱳᱥ ᱠᱚᱣᱟ? ᱮᱢᱮᱞᱮ ᱦᱚᱸ ᱟᱵᱚᱨᱮᱱ ᱜᱮ, ᱮᱢᱯᱤ ᱦᱚᱸ ᱟᱵᱚᱨᱮᱱ ᱜᱮ, ᱢᱩᱠᱷᱢᱚᱱᱛᱨᱤ ᱦᱚᱸ ᱟᱵᱚᱨᱮᱱ ᱜᱮ, ᱥᱚᱱᱛᱨᱤ ᱦᱚᱸ ᱟᱵᱚᱨᱮᱱ ᱜᱮ᱾ ᱟᱵᱚᱣᱟᱜ ᱱᱚᱰᱮ ᱢᱮᱱ ᱥᱚᱲᱚᱠ ᱢᱮᱱᱟᱜᱼᱟ, ᱛᱤᱱᱟᱹᱜ ᱢᱚᱡᱽ ᱞᱮᱸᱡᱮᱨ ᱨᱳᱰ ᱠᱟᱱᱟ, ᱱᱚᱰᱮ ᱫᱷᱟᱹᱵᱤᱡ ᱫᱚ ᱪᱤᱠᱟᱹᱛᱮ ᱯᱤᱥᱤᱥᱤ ᱨᱳᱰ ᱵᱟᱝ ᱵᱮᱱᱟᱜ ᱠᱟᱱᱟ? ᱥᱮ ᱵᱚᱞᱮ ᱵᱟᱵᱚᱱ ᱵᱮᱱᱟᱣ ᱦᱚᱪᱚ ᱟᱠᱚ ᱠᱟᱱᱟ? ᱵᱮᱱᱟᱣ ᱦᱚᱪᱚ ᱟᱠᱚ ᱠᱟᱱ ᱜᱮᱭᱟ ᱵᱚᱱ, ᱵᱟᱠᱚ ᱵᱮᱱᱟᱣ ᱮᱫᱟ᱾ ᱟᱫᱚ ᱱᱚᱜᱼᱚ ᱱᱟ ᱢᱚᱱᱮ ᱨᱮ ᱫᱚᱦᱚᱭ ᱛᱟᱵᱚᱱ ᱯᱮ ᱥᱟᱹᱨᱤ ᱜᱮ, ᱡᱮ ᱵᱚᱞᱮ ᱟᱞᱮᱭᱟᱜ ᱦᱚᱸ ᱯᱩᱡᱟᱹ ᱥᱛᱷᱚᱞ ᱢᱮᱱᱟᱜᱼᱟ, ᱛᱷᱟᱱ ᱠᱚ ᱢᱮᱱᱟᱜᱼᱟ, ᱡᱟᱦᱮᱨ ᱥᱛᱷᱟᱱ ᱠᱚ ᱢᱮᱱᱟᱜᱼᱟ, ᱟᱞᱮᱭᱟᱜ ᱨᱮᱫᱚ ᱨᱳᱰ ᱫᱚ ᱵᱟᱝ ᱵᱮᱱᱟᱜ ᱠᱟᱱᱟ ᱟᱨ ᱮᱴᱟᱜ ᱡᱟᱹᱛᱟᱜ ᱫᱚ ᱵᱮᱱᱟᱜ ᱠᱟᱱᱟ᱾ ᱟᱫᱚ ᱱᱚᱜᱼᱚ ᱱᱚᱝᱠᱟ ᱜᱮᱠᱚ ᱢᱮᱱ ᱠᱟᱫᱟ, ᱪᱟᱥ ᱠᱷᱟᱭ ᱜᱟᱫᱷᱟ, ᱢᱟᱨ ᱠᱷᱟᱭ ᱥᱟᱛᱟᱞ᱾ ᱱᱤᱛᱚᱜ ᱫᱚ ᱥᱟᱛᱟᱞ ᱥᱮᱫ ᱪᱟᱞᱟᱣ ᱮᱱᱟ᱾ ᱪᱟᱥ ᱠᱷᱟᱭ ᱜᱟᱫᱷᱟ, ᱢᱟᱨ ᱠᱷᱟᱭ ᱥᱟᱛᱟᱞ᱾ ᱵᱷᱳᱴ ᱫᱚ ᱟᱵᱚ ᱵᱚᱱ ᱮᱢ ᱮᱫᱟ ᱟᱨ ᱡᱚᱢ ᱫᱟ ᱮᱴᱟᱜ ᱦᱚᱲ᱾ ᱱᱤᱛᱚᱜ ᱫᱚ ᱚᱱᱠᱟ ᱦᱩᱭ ᱠᱟᱱᱟ, ᱟᱹᱰᱤ ᱫᱤᱱ ᱫᱚ ᱠᱤᱥᱟᱹ ᱵᱟᱝ ᱟᱸᱡᱚᱢ ᱠᱟᱱ ᱛᱟᱦᱮᱸᱫ, ᱪᱟᱥ ᱠᱷᱟᱭ ᱜᱟᱫᱷᱟ, ᱢᱟᱨ ᱠᱷᱟᱭ ᱡᱚᱞᱦᱟ᱾ ᱱᱤᱛᱚᱜ ᱫᱚ ᱪᱟᱥ ᱠᱷᱟᱭ ᱜᱟᱫᱷᱟ, ᱢᱟᱨ ᱠᱷᱟᱭ ᱥᱟᱛᱟᱞ᱾ ᱱᱤᱛᱚᱜ ᱫᱚ ᱩᱞᱴᱟᱹᱣ ᱠᱟᱱᱟ᱾ ᱟᱫᱚ ᱱᱚᱜᱼᱚ ᱱᱚᱝᱠᱟ ᱟᱵᱚ ᱵᱚᱱ ᱵᱟᱧᱪᱟᱣᱟ᱾ ᱟᱹᱰᱤ ᱫᱤᱱ, ᱟᱨᱦᱚᱸ ᱟᱹᱰᱤ ᱫᱤᱱ, ᱟᱹᱰᱤ ᱥᱮᱫᱟᱭ ᱨᱮ ᱢᱤᱫᱴᱮᱡ ᱠᱟᱛᱷᱟ ᱠᱚ ᱢᱮᱱ ᱞᱮᱫᱟ, ᱱᱚᱣᱟ ᱫᱚ ᱟᱹᱰᱤ ᱠᱟᱹᱴᱤᱡ ᱠᱷᱚᱱ ᱜᱤᱧ ᱟᱸᱡᱚᱢ ᱠᱟᱫᱟ᱾ ᱦᱚᱲ ᱯᱮᱲᱟ ᱜᱟᱸᱰᱩ ᱢᱟᱹᱪᱤ ᱟᱨ ᱫᱤᱠᱩ ᱯᱮᱲᱟ ᱡᱟᱹᱱᱩᱢ ᱡᱷᱟᱹᱱᱴᱤ᱾ ᱱᱤᱛᱚᱜ ᱫᱚ ᱦᱚᱲ ᱯᱮᱲᱟ ᱡᱟᱹᱱᱩᱢ ᱡᱷᱟᱹᱱᱴᱤ, ᱫᱤᱠᱩ ᱯᱮᱲᱟ ᱜᱟᱸᱰᱩ ᱢᱟᱹᱪᱤ᱾ ᱦᱮᱡ ᱞᱮᱱᱠᱷᱟᱱ ᱵᱟᱹᱵᱩ ᱦᱮᱡ ᱮᱱᱟ, ᱟᱨ ᱠᱩᱨᱥᱤ ᱯᱟᱹᱨᱥᱤ ᱠᱩᱨᱥᱤᱢ ᱩᱰᱩᱝ ᱟᱫᱮᱭᱟ᱾ ᱡᱟᱦᱟᱸᱭ ᱠᱩᱨᱥᱤ ᱩᱰᱩᱝ ᱤᱧᱟ, ᱵᱟᱭ ᱩᱰᱩᱝ ᱤᱧᱟ, ᱡᱟᱦᱟᱸ ᱛᱤᱱᱟᱹᱜ ᱩᱠᱤᱞ ᱥᱟᱦᱮᱵ ᱠᱟᱱ, ᱪᱮᱫ ᱮᱢ ᱩᱠᱤᱞ ᱠᱟᱱᱟ ᱟᱢ, ᱦᱟᱸᱰᱮ ᱩᱠᱤᱞ, ᱦᱟᱸᱰᱮᱱᱟᱜ ᱯᱟᱣᱟᱨ ᱢᱮᱱᱟᱜ ᱛᱟᱢᱟ, ᱚᱱᱟ ᱜᱷᱮᱨᱟ ᱵᱷᱤᱛᱤᱨ ᱨᱮ ᱡᱚᱡᱽ ᱥᱟᱦᱮᱵ ᱴᱷᱮᱱ᱾ ᱱᱚᱰᱮ ᱟᱛᱳ ᱨᱮᱫᱚ ᱪᱤᱞᱤ ᱦᱚᱸ ᱵᱟᱝ ᱠᱟᱱᱟ᱾ ᱱᱚᱣᱟ ᱚᱱᱛᱮ ᱯᱤᱸᱰᱟᱹ ᱨᱮ ᱫᱩᱲᱩᱵ ᱠᱟᱭ ᱯᱮ᱾ ᱟᱹᱰᱤ ᱫᱤᱱ ᱱᱚᱣᱟ ᱟᱹᱰᱤ ᱢᱚᱡᱽ ᱠᱚ ᱱᱚᱣᱟ ᱠᱤᱥᱟᱹ ᱠᱚ ᱵᱮᱱᱟᱣ ᱠᱟᱫᱟ᱾ ᱚᱱᱮᱧ ᱢᱮᱱ ᱠᱮᱫ ᱞᱮᱠᱟ, ᱚᱱᱮ ᱡᱷᱟᱹᱱᱴᱤ ᱟᱨ ᱪᱮ ᱜᱟᱸᱰᱩ ᱢᱟᱹᱪᱤ, ᱟᱹᱰᱤ ᱥᱮᱫᱟᱭ ᱨᱮᱫᱚ ᱟᱹᱰᱤ ᱢᱚᱡᱽ ᱠᱚ ᱢᱮᱱ ᱞᱮᱫᱟ, ᱢᱮᱱᱠᱷᱟᱱ ᱱᱤᱛᱚᱜ ᱫᱚ ᱡᱟᱹᱱᱩᱢ ᱡᱷᱟᱹᱱᱴᱤ ᱥᱮᱫ ᱵᱚᱱ ᱪᱟᱞᱟᱣ ᱮᱱᱟ᱾ ᱜᱟᱸᱰᱩ ᱢᱟᱹᱪᱤ ᱫᱚ ᱦᱟᱱᱠᱩ ᱧᱮᱞ, ᱱᱚᱣᱟ ᱦᱩᱭᱩᱜ ᱠᱟᱱᱟ ᱥᱮ ᱵᱟᱝ? ᱦᱩᱭᱩᱜ ᱠᱟᱱᱟ ᱥᱮ ᱵᱟᱝ? ᱜᱚᱴᱟ ᱤᱧ ᱦᱚᱸ ᱜᱚᱴᱟ ᱜᱤᱧ ᱪᱟᱞᱟᱜᱼᱟ, ᱵᱤᱱᱟᱹ ᱟᱭᱥᱮ ᱦᱚᱸ ᱜᱚᱴᱟ ᱜᱮ ᱡᱟᱦᱟᱸ ᱨᱮᱜᱮ ᱵᱚᱞ ᱜᱟᱛᱮᱜ, ᱱᱚᱜᱼᱚ ᱱᱚᱝᱠᱟ ᱪᱮᱫ ᱠᱚᱪᱚ ᱦᱩᱭᱩᱜ, ᱡᱟᱦᱟᱸ ᱴᱷᱮᱡ ᱜᱮ ᱢᱤᱫ ᱜᱷᱟᱹᱲᱤᱧ ᱪᱟᱞᱟᱜᱼᱟ ᱟᱴᱷᱣᱟᱨ ᱫᱤᱱ ᱫᱚ᱾ ᱟᱫᱚ ᱵᱟᱹᱧ ᱯᱚᱫ ᱵᱟᱲᱟᱭᱟ, ᱵᱚᱞᱮ ᱫᱩᱲᱩᱵ ᱠᱚᱞᱮ ᱚᱱᱟ ᱠᱚᱨᱮ ᱫᱩᱲᱩᱵ ᱵᱟᱲᱟ, ᱫᱟᱜ ᱥᱮᱫ ᱫᱩᱲᱩᱵ ᱠᱚᱣᱟ, ᱵᱟᱲᱟᱭ ᱜᱤᱭᱟᱹᱧ ᱛᱮ ᱚᱸᱰᱮ ᱫᱚ ᱫᱩᱲᱩᱵ ᱦᱚᱪᱚ ᱢᱟᱭ, ᱤᱧ ᱵᱟᱵᱟ ᱫᱚ ᱵᱟᱝ ᱠᱟᱱᱟ᱾ ᱚᱱᱛᱮ ᱠᱩᱰᱟᱹᱢ ᱥᱮᱫ ᱨᱮᱜᱮᱧ ᱟᱸᱡᱚᱢ ᱵᱟᱲᱟ ᱠᱚᱣᱟ, ᱚᱱᱛᱮ ᱨᱮᱜᱮᱧ ᱞᱟᱸᱫᱟ ᱵᱟᱲᱟᱭᱟ᱾ ᱟᱨ ᱢᱤᱫ ᱤᱱᱟᱹ ᱛᱟᱭᱚᱢ ᱫᱚ ᱟᱹᱭᱩᱵ ᱵᱮᱞᱟ ᱥᱮᱫ ᱫᱚ ᱛᱷᱚᱲᱟ ᱡᱟᱹᱯᱤᱫ ᱨᱟᱱ ᱡᱚᱢ ᱠᱟᱛᱮ ᱢᱚᱰᱷᱟ ᱦᱩᱭᱩᱜᱼᱟ᱾ ᱥᱴᱮᱡᱽ ᱠᱚᱨᱮ ᱫᱚ ᱵᱟᱹᱧ ᱫᱩᱲᱩᱵᱼᱟ, ᱯᱟᱥᱮᱡ ᱤᱧ ᱜᱮ ᱯᱟᱥᱮᱡ ᱫᱩᱲᱩᱵ ᱠᱟᱱᱟ᱾ ᱟᱫᱚ ᱦᱚᱲ ᱠᱚᱠᱚ ᱡᱚᱦᱟᱨ ᱵᱟᱲᱟᱭ ᱜᱮᱭᱟ, ᱞᱟᱡᱟᱣ ᱧᱚᱜ ᱤᱧ ᱟᱹᱭᱠᱟᱹᱣᱟ᱾ ᱟᱫᱚ ᱦᱚᱲ ᱴᱷᱮᱡ ᱫᱚ ᱞᱟᱡᱟᱣ ᱧᱚᱜ ᱜᱤᱧ ᱟᱹᱭᱠᱟᱹᱣᱟ᱾ ᱛᱤᱨᱮ ᱠᱚᱞᱮᱡᱽ ᱨᱤᱧ ᱯᱟᱲᱦᱟᱜ ᱠᱟᱱ ᱛᱟᱦᱮᱸᱜᱼᱟ, ᱩᱱ ᱡᱚᱠᱷᱚᱡ ᱫᱚ ᱤᱧ ᱫᱚ ᱠᱚᱞᱮᱡᱽ ᱚᱠᱛᱮ ᱨᱮᱫᱚ ᱡᱚᱛᱚ ᱡᱮᱞ ᱨᱮᱜᱤᱧ ᱛᱟᱦᱮᱸ ᱟᱱᱴᱟᱣ ᱠᱟᱱ ᱛᱟᱵᱚᱱᱟ᱾ ᱚᱱᱟ ᱦᱚᱸ ᱵᱟᱲᱟᱭ ᱠᱟᱜ ᱯᱮ, ᱤᱧᱟᱹᱜ ᱤᱭᱩᱴᱩᱵᱽ ᱠᱚᱨᱮ ᱯᱮ ᱟᱸᱡᱚᱢ ᱠᱟᱜ ᱜᱮᱭᱟ᱾ ᱤᱧ ᱫᱚ ᱡᱚᱛᱚ ᱡᱮᱞ ᱨᱮᱧ ᱛᱟᱦᱮᱸ ᱠᱟᱱᱟ, ᱚᱱᱮ ᱚᱱᱠᱟ ᱨᱟᱹᱥᱠᱟᱹ ᱜᱤᱧ ᱛᱟᱦᱮᱱᱟ ᱚᱸᱰᱮ ᱦᱚᱸ᱾ ᱟᱫᱚ ᱚᱲᱟᱜ ᱫᱩᱣᱟᱹᱨ ᱵᱚᱭᱦᱟ ᱠᱚ ᱛᱷᱚᱲᱟ ᱠᱚ ᱠᱮᱴᱮᱡ ᱜᱮᱭᱟ ᱠᱚ, ᱱᱩᱠᱨᱤ ᱪᱟᱹᱠᱨᱤ ᱠᱟᱱᱟ ᱠᱚ, ᱵᱚᱞᱮ ᱩᱰᱩᱝ ᱤᱧ ᱞᱟᱹᱜᱤᱫ ᱫᱚ ᱵᱚᱞᱮ ᱦᱚᱲ ᱦᱚᱸ ᱢᱮᱱᱟᱜ ᱠᱚᱣᱟ ᱚᱲᱟᱜ ᱨᱮᱱ ᱜᱮ ᱵᱚᱭᱦᱟ ᱠᱚ, ᱟᱹᱰᱤ ᱰᱷᱮᱨ ᱵᱚᱭᱦᱟ ᱟᱞᱮ, ᱯᱟᱸᱪ ᱪᱷᱚᱴᱤ ᱵᱚᱭᱦᱟ ᱟᱞᱮ, ᱡᱚᱛᱚ ᱦᱚᱲ ᱜᱮ ᱚᱱᱠᱟ ᱱᱩᱠᱨᱤ ᱪᱟᱹᱠᱨᱤ ᱦᱚᱲ᱾ ᱟᱫᱚ ᱦᱚᱸᱜᱼᱚ ᱱᱚᱝᱠᱟ ᱦᱚᱲ ᱠᱚ ᱚᱱᱟ ᱠᱚᱨᱮ ᱠᱚ ᱪᱟᱞᱟᱜ ᱟᱠᱚ, ᱯᱟᱨᱱᱟ ᱢᱟᱱᱮ ᱟᱹᱰᱤ ᱛᱷᱚᱲᱟ ᱵᱷᱟᱵᱽᱱᱟ ᱧᱚᱜ ᱤᱧ ᱟᱹᱭᱠᱟᱹᱣᱟ᱾ ᱮᱱᱛᱮ ᱛᱷᱚᱲᱟ ᱥᱚᱢᱟᱡᱽ ᱨᱮᱭᱟᱜ ᱵᱷᱟᱵᱽᱱᱟ ᱚᱠᱚᱭᱟᱜ ᱛᱟᱦᱮᱱᱟ, ᱛᱷᱚᱲᱟ ᱥᱟᱹᱨᱤ ᱜᱮ ᱩᱱᱤ ᱜᱟᱢᱪᱷᱟ ᱰᱮᱸᱜᱟ ᱛᱮ ᱦᱮᱡ ᱠᱟᱱᱟ, ᱯᱟᱹᱧᱪᱤ ᱠᱟᱛᱮ ᱟᱨ ᱛᱤᱸᱜᱩ ᱠᱟᱛᱮ ᱡᱚᱦᱟᱨ ᱢᱟ, ᱞᱟᱡᱟᱣ ᱧᱚᱜ ᱤᱧ ᱟᱹᱭᱠᱟᱹᱣᱟ᱾ ᱟᱫᱚ ᱤᱧ ᱫᱚ ᱛᱤᱨᱮ ᱠᱚᱞᱮᱡᱽ ᱨᱤᱧ ᱯᱟᱲᱦᱟᱜ ᱠᱟᱱ ᱛᱟᱦᱮᱸᱜᱼᱟ, ᱟᱫᱚ ᱚᱸᱰᱮ ᱢᱟ ᱤᱧ ᱫᱚ ᱜᱮᱴ ᱤᱧ ᱛᱤᱭᱳᱜ ᱞᱮᱠᱷᱟᱡ ᱜᱮ ᱡᱟᱦᱟᱸᱭ ᱜᱮ ᱯᱨᱚᱬᱟᱢ ᱤᱧ ᱢᱮ ᱵᱟᱝᱟ, ᱥᱟᱨᱟᱴ ᱥᱟᱨᱟᱴ ᱤᱧ ᱫᱟᱞ ᱤᱫᱤᱭᱮᱫ ᱠᱚ ᱛᱟᱦᱮᱸᱜᱼᱟ᱾ ᱢᱟᱦᱟᱥᱚᱭ ᱠᱟᱱᱟᱭ ᱪᱟᱦᱮ ᱡᱟᱦᱟᱸᱭᱴᱟᱜ ᱠᱟᱱ ᱜᱮᱭᱟ, ᱵᱟᱭ ᱯᱨᱚᱬᱟᱢ ᱤᱧ ᱠᱷᱟᱱ ᱩᱱᱤ ᱦᱚᱧ ᱫᱟᱞᱮᱭᱟ᱾ ᱟᱫᱚ ᱚᱱᱟ ᱤᱭᱟᱹᱛᱮ ᱡᱚᱛᱚ ᱡᱮᱞ ᱨᱮᱜᱤᱧ ᱛᱟᱦᱮᱸ ᱠᱟᱱᱟ ᱤᱧ ᱫᱚ, ᱚᱱᱟ ᱵᱚᱞᱮ ᱵᱟᱹᱠᱤ ᱫᱚ ᱵᱟᱹᱱᱩᱜᱼᱟ᱾ ᱟᱫᱚ ᱟᱹᱰᱤ ᱦᱚᱲ ᱫᱚ ᱵᱟᱠᱚ ᱞᱟᱹᱭ ᱵᱟᱲᱟᱭᱟ, ᱟᱫᱚᱧ ᱞᱟᱹᱭ, ᱟᱫᱚ ᱱᱮᱛᱟᱨ ᱫᱚ ᱚᱱᱟ ᱤᱭᱩᱴᱩᱵᱽ ᱠᱚᱨᱮ ᱠᱚ ᱧᱮᱞ ᱵᱟᱲᱟ ᱠᱮᱫ ᱛᱮᱠᱚ ᱢᱮᱱᱟ, "ᱫᱟ, ᱥᱟᱹᱨᱤ ᱴᱷᱤᱠ ᱜᱮ ᱱᱩᱭᱮ ᱢᱮᱱᱫᱟ᱾" ᱞᱟᱦᱟ ᱫᱚᱧ ᱞᱟᱹᱭ ᱠᱚᱣᱟᱧ ᱛᱚ, ᱡᱮᱞ ᱫᱚᱧ, ᱦᱟᱹᱨ ᱥᱟᱞᱟ ᱡᱚᱛᱚ ᱡᱮᱞ ᱨᱤᱧ ᱛᱟᱦᱮᱸ ᱠᱟᱱᱟ, ᱮᱠᱫᱚᱢ ᱵᱟᱠᱚ ᱯᱟᱹᱛᱭᱟᱹᱜᱼᱟ᱾ ᱟᱫᱚ ᱚᱱᱠᱟ ᱠᱷᱟᱹᱞᱤᱧ ᱨᱚᱲ ᱞᱟᱸᱫᱟᱭᱟ ᱛᱚ᱾ ᱟᱫᱚ ᱱᱮᱛᱟᱨ ᱫᱚᱠᱚ ᱵᱩᱡᱷᱟᱹᱣ ᱠᱮᱫᱟ ᱠᱚ, ᱵᱟᱝᱭᱟ ᱥᱟᱹᱨᱤ ᱜᱮ᱾ ᱵᱷᱤᱛᱨᱤ ᱱᱚᱣᱟ ᱠᱟᱛᱷᱟ ᱫᱚ ᱵᱟᱠᱚ ᱞᱟᱹᱭᱟ, ᱞᱟᱡᱟᱜ ᱟᱠᱚ᱾ ᱚᱠᱚᱭ ᱵᱟᱲᱟᱭ ᱦᱚᱲ ᱜᱚᱡ ᱠᱟᱛᱮ ᱵᱚᱞᱚ ᱞᱮᱱᱟ ᱥᱮ ᱪᱮᱫ? ᱡᱟᱦᱟᱸ ᱞᱮᱠᱟ ᱛᱮᱜᱮᱧ ᱵᱚᱞᱚᱭᱮᱱ, ᱤᱧ ᱫᱚ ᱡᱚᱛᱚᱧ ᱴᱷᱤᱠ ᱜᱮᱭᱟ᱾ ᱟᱫᱚ ᱡᱮᱞᱤᱧ ᱵᱚᱞᱚᱭᱮᱱ, ᱱᱚᱣᱟᱧ ᱨᱚᱲ ᱠᱮᱫ ᱨᱮᱭᱟᱜ ᱢᱚᱛᱞᱚᱵ ᱫᱚ, ᱡᱮᱞᱤᱧ ᱵᱚᱞᱚ ᱠᱟᱱᱟᱧ ᱥᱮ ᱤᱭᱟᱹᱣ ᱠᱟᱱᱟᱧ, ᱵᱚᱞᱮ ᱵᱟᱹᱲᱤᱡ ᱦᱚᱲ ᱫᱚ ᱵᱟᱝ ᱠᱟᱱᱟ᱾ ᱵᱚᱞᱮ ᱵᱟᱨᱭᱟ ᱡᱟᱭᱜᱟ ᱨᱮᱫᱚᱢ ᱥᱮᱴᱮᱨᱚᱜ ᱜᱮᱭᱟ᱾ ᱡᱮᱞ ᱨᱮ ᱛᱟᱦᱮᱸ ᱠᱟᱛᱮ ᱵᱟᱨᱭᱟ ᱚᱸᱰᱮ ᱩᱱᱠᱩ ᱵᱤᱱᱟᱹ ᱯᱟᱲᱦᱟᱜ ᱟᱱᱯᱟᱲ ᱟᱝᱜᱩᱴᱷᱟ ᱪᱷᱟᱯ ᱦᱚᱲ ᱠᱚ ᱪᱮᱫ ᱠᱟᱣᱫᱤᱧᱟ᱾ ᱵᱚᱞᱮ ᱵᱟᱨᱭᱟ ᱡᱟᱭᱜᱟ ᱫᱚ ᱥᱮᱴᱮᱨᱚᱜ ᱦᱩᱭᱩᱜ ᱜᱮᱭᱟ᱾ ᱢᱤᱫᱴᱮᱡ ᱫᱚ ᱦᱟᱥᱯᱟᱛᱟᱞ ᱟᱨ ᱢᱤᱫᱴᱮᱡ ᱫᱚ ᱡᱮᱞ᱾ ᱛᱤ ᱨᱮᱪᱚ ᱦᱩᱭᱩᱜᱼᱟ ᱵᱟᱢ ᱵᱩᱡᱷᱟᱹᱣᱟ᱾ ᱟᱢ ᱠᱟᱹᱢᱤᱢ ᱪᱟᱞᱟᱣ ᱠᱟᱱᱟ ᱚᱠᱟ ᱨᱮᱪᱚ ᱢᱟᱞᱫᱚᱞᱮ ᱥᱮ ᱱᱟᱹᱭᱦᱟᱹᱨ ᱛᱮᱢ ᱪᱟᱞᱟᱣ ᱠᱟᱱᱟ, ᱱᱚᱰᱮ ᱠᱚ ᱞᱟᱹᱲᱦᱟᱹᱭ ᱛᱟᱯᱟᱢ ᱮᱱᱟ, ᱟᱢᱟᱜ ᱧᱩᱛᱩᱢ ᱚᱸᱰᱮ ᱠᱚ ᱞᱟᱜᱟᱣ ᱠᱮᱫᱟ ᱥᱮ ᱧᱩᱛᱩᱢ ᱚᱸᱰᱮ ᱪᱟᱲᱦᱟᱣ ᱮᱱ ᱠᱷᱟᱡ ᱟᱢ ᱫᱚᱢ ᱣᱟᱨᱮᱴ ᱮᱱᱟ᱾ ᱟᱢ ᱢᱟ ᱢᱮᱱ, "ᱤᱧ ᱫᱚ ᱱᱟᱹᱭᱦᱟᱹᱨ ᱨᱮ ᱢᱤᱱᱟᱹᱧᱟ, ᱟᱹᱰᱤ ᱢᱚᱡᱽ ᱢᱮᱱᱟᱜ ᱞᱤᱧᱟ, ᱵᱟᱹᱦᱩ ᱛᱟᱹᱞᱤᱧ ᱞᱤᱧ ᱪᱟᱞᱟᱣ ᱠᱟᱱ ᱛᱟᱦᱮᱸᱫ᱾" ᱧᱩᱛᱩᱢ ᱪᱟᱲᱦᱟᱣ ᱞᱮᱱᱠᱷᱟᱱ ᱢᱟ ᱚᱱᱟ ᱢᱟᱢ ᱵᱟᱲᱟᱭ ᱜᱮ, ᱵᱚᱞᱚᱜ ᱢᱟ ᱦᱩᱭᱩᱜ ᱜᱮ᱾ ᱦᱟᱥᱯᱟᱛᱟᱞ ᱦᱚᱸ ᱚᱱᱠᱟ ᱜᱮ ᱠᱟᱱᱟ, ᱢᱚᱴᱚᱨ ᱥᱟᱭᱠᱮᱞ ᱛᱮ ᱵᱟᱹᱭ ᱵᱟᱹᱭ ᱛᱮᱢ ᱪᱟᱞᱟᱜ ᱠᱟᱱᱟ ᱰᱟᱦᱟᱨ ᱰᱟᱦᱟᱨ ᱛᱮ, ᱚᱠᱚᱭ ᱫᱚ ᱵᱚᱛᱚᱨᱚᱜᱼᱟ ᱠᱚ ᱛᱷᱚ, ᱚᱠᱚᱭ ᱫᱚ ᱵᱟᱲᱟᱭᱟᱢ ᱜᱤᱫᱽᱨᱟᱹ ᱠᱚ ᱢᱮᱱᱟᱜ ᱠᱚᱣᱟ, ᱦᱟᱱᱠᱩ ᱯᱟᱲᱦᱟᱜ ᱠᱟᱱᱟ ᱠᱚ, ᱛᱷᱚᱲᱟ ᱵᱚᱛᱚᱨ ᱵᱚᱛᱚᱨ ᱛᱮ ᱪᱟᱞᱟᱜ ᱦᱩᱭᱩᱜᱼᱟ᱾ ᱟᱫᱚ ᱩᱱ ᱡᱚᱠᱷᱮᱡ ᱦᱚᱸ ᱟᱢ ᱟᱹᱰᱤ ᱢᱚᱡᱽ ᱪᱟᱞᱟᱜ ᱠᱟᱱ, ᱛᱟᱭᱚᱢ ᱠᱷᱚᱱ ᱫᱷᱟᱲᱟᱢ ᱢᱮᱱᱛᱮ ᱴᱷᱚᱠᱚᱨ ᱠᱮᱫ ᱢᱮᱭᱟ᱾ ᱴᱷᱚᱠᱚᱨ ᱠᱮᱫ ᱛᱟᱭᱚᱢ ᱠᱷᱚᱱ ᱦᱟᱥᱯᱟᱛᱟᱞᱮᱢ ᱪᱟᱞᱟᱜ ᱜᱮᱭᱟ᱾ ᱵᱟᱨᱭᱟ ᱡᱟᱭᱜᱟ ᱫᱚ ᱛᱤᱨ ᱨᱮᱢ ᱪᱟᱞᱟᱜᱼᱟ, ᱚᱱᱟ ᱨᱮᱭᱟᱜ ᱫᱚ ᱥᱚᱢᱚᱭ ᱫᱚ ᱵᱟᱹᱱᱩᱜᱼᱟ᱾ ᱭᱟ ᱢᱤᱫᱴᱮᱡ ᱦᱟᱥᱯᱟᱛᱟᱞ ᱟᱨ ᱢᱤᱫᱴᱮᱡ ᱡᱮᱞ᱾ ᱟᱫᱚ ᱟᱞᱚᱯᱮ ᱵᱚᱛᱚᱨᱚᱜᱼᱟ, ᱚᱸᱰᱮ ᱦᱚᱸ ᱟᱹᱰᱤ ᱢᱚᱡᱽ ᱜᱮ ᱟᱹᱭᱠᱟᱹᱜᱼᱟ᱾ ᱴᱟᱢᱟᱠ ᱠᱚᱦᱚᱸ ᱚᱸᱰᱮ ᱢᱮᱱᱟᱜᱼᱟ, ᱨᱩᱣᱟᱜ ᱠᱚ ᱢᱮᱱᱟᱜᱼᱟ, ᱴᱤᱵᱷᱤ ᱠᱚᱦᱚᱸ ᱢᱮᱱᱟᱜᱼᱟ᱾ ᱪᱤᱠᱟᱹᱭᱟᱢ ᱛᱮ? ᱮᱱᱛᱮ ᱦᱩᱭ ᱴᱷᱤᱠ ᱠᱟᱱ ᱠᱷᱟᱡ ᱫᱚ ᱵᱟᱧᱪᱟᱜ ᱦᱩᱭᱩᱜᱼᱟ ᱛᱚ᱾ ᱟᱫᱚ ᱛᱤᱨᱮ ᱫᱩᱢᱠᱟᱹ ᱡᱮᱞ ᱨᱮᱧ ᱛᱟᱦᱮᱸ ᱠᱟᱱᱟ, ᱟᱫᱚᱧ